ᱱᱤᱝᱠᱟᱹᱱᱟᱜ ᱡᱤᱱᱤᱥ ᱦᱚᱸᱢ ᱧᱮᱞᱟ, ᱛᱮᱦᱮᱧ ᱱᱩᱠᱩ ᱟᱹᱰᱤ ᱦᱚᱲ ᱜᱮᱵᱚᱱ ᱵᱟᱲᱟᱭᱟ ᱡᱮ ᱥᱤᱸᱫᱩᱨ ᱵᱟᱠᱚ ᱦᱟᱹᱴᱤᱧᱟ᱾ ᱢᱤᱫ ᱦᱚᱲ, ᱢᱤᱫᱴᱟᱝ ᱠᱩᱲᱤ ᱦᱚᱯᱚᱱ ᱡᱟᱦᱟᱸᱭ ᱟᱭᱳ ᱦᱚᱲ ᱛᱮᱦᱮᱧ ᱡᱟᱦᱟᱸ ᱥᱤᱸᱫᱩᱨ ᱛᱮ ᱥᱤᱸᱫᱩᱨᱚᱜ ᱠᱟᱱᱟᱭ, ᱚᱱᱟ ᱥᱤᱸᱫᱩᱨ ᱛᱮᱦᱮᱧ ᱟᱡ ᱠᱤᱢᱤᱱ ᱵᱟᱭ ᱵᱮᱵᱚᱦᱟᱨ ᱫᱟᱲᱮᱭᱟᱜᱼᱟᱭ, ᱟᱡ ᱦᱚᱯᱚᱱ ᱮᱨᱟ ᱵᱟᱭ ᱵᱮᱵᱚᱦᱟᱨ ᱫᱟᱲᱮᱭᱟᱜᱼᱟ᱾ ᱡᱩᱫᱤ ᱱᱚᱣᱟ ᱡᱟᱦᱟᱸ ᱟᱹᱭᱴᱷᱟᱹ ᱥᱤᱸᱫᱩᱨ, ᱱᱚᱣᱟ ᱵᱟᱭ ᱵᱮᱵᱚᱦᱟᱨ ᱫᱟᱲᱮᱭᱟᱜᱼᱟ᱾ ᱪᱮᱫᱟᱜ ᱥᱮ ᱟᱵᱚ ᱫᱚ ᱚᱱᱟ ᱥᱤᱸᱫᱩᱨ, ᱢᱚᱞᱚᱝ ᱦᱚᱨᱟ ᱨᱮᱱᱟᱜ ᱡᱟᱦᱟᱸ ᱥᱤᱸᱫᱩᱨ, ᱱᱚᱣᱟ ᱥᱤᱸᱫᱩᱨ ᱨᱮᱱᱟᱜ ᱟᱵᱚ ᱢᱟᱹᱱ ᱮᱢ ᱵᱚᱱ ᱵᱟᱲᱟᱭᱟ, ᱚᱱᱟ ᱨᱮᱱᱟᱜ ᱛᱤᱱᱟᱹᱜ ᱢᱟᱹᱱ ᱢᱮᱱᱟᱜᱼᱟ, ᱚᱱᱟ ᱟᱵᱚ ᱵᱚᱱ ᱵᱟᱲᱟᱭᱟ᱾ ᱢᱮᱱᱠᱷᱟᱱ ᱛᱮᱦᱮᱧ ᱡᱟᱦᱟᱸ ᱡᱟᱹᱛᱤ ᱠᱚ ᱦᱳᱞᱤ ᱠᱚ ᱮᱱᱮᱡ ᱠᱟᱱᱟ ᱠᱚ, ᱱᱩᱠᱩ ᱠᱚᱫᱚ ᱚᱱᱟ ᱨᱮᱱᱟᱜ ᱢᱟᱹᱱ ᱵᱟᱠᱚ ᱵᱟᱲᱟᱭᱟ᱾ ᱛᱮᱦᱮᱧ ᱚᱱᱟ ᱥᱤᱸᱫᱩᱨ ᱛᱮᱜᱮ, ᱢᱟᱱᱮ, ᱢᱤᱫ ᱦᱚᱲ ᱛᱮᱜᱮ ᱚᱱᱟ ᱡᱟᱦᱟᱸ ᱞᱮᱠᱟ ᱟᱵᱚ ᱫᱩᱨᱜᱟ ᱯᱩᱡᱟᱹ ᱥᱚᱢᱚᱭ ᱦᱚᱸᱵᱚᱱ ᱧᱮᱞᱟ ᱡᱮ ᱥᱤᱸᱫᱩᱨ ᱠᱷᱮᱞᱟ ᱦᱩᱭᱩᱜ ᱠᱟᱱ ᱛᱟᱠᱚᱣᱟ, ᱚᱱᱟ ᱡᱟᱦᱟᱸ ᱥᱤᱸᱫᱩᱨ ᱠᱚ ᱢᱟᱠᱷᱟᱣ ᱡᱚᱝᱟ ᱠᱚ, ᱛᱮᱦᱮᱧ ᱚᱱᱟᱜᱮ ᱟᱡ ᱠᱩᱲᱤ ᱜᱤᱫᱽᱨᱟᱹᱭ ᱢᱟᱠᱷᱟᱣ ᱡᱚᱝ ᱠᱟᱱᱟᱭ, ᱚᱱᱟᱜᱮ ᱟᱡ ᱦᱚᱯᱚᱱ ᱮᱨᱟᱭ ᱢᱟᱠᱷᱟᱣ ᱡᱚᱝ ᱠᱟᱱᱟᱭ, ᱚᱱᱟᱜᱮ ᱟᱡᱨᱮᱱ ᱟᱨᱦᱚᱸ ᱠᱤᱢᱤᱱ ᱛᱮᱫ ᱛᱟᱠᱚ, ᱢᱟᱱᱮ, ᱚᱡᱚᱜ ᱡᱚᱝ᱾ ᱟᱵᱚᱣᱟᱜ ᱡᱟᱦᱟᱸ ᱥᱮᱨᱣᱟ ᱨᱮᱱᱟᱜ ᱟᱹᱨᱤᱪᱟᱹᱞᱤ ᱵᱟᱝ, ᱟᱵᱚ ᱟᱹᱜᱤᱞ ᱦᱟᱯᱲᱟᱢ ᱠᱚ ᱡᱟᱦᱟᱸ ᱞᱮᱠᱟ ᱠᱚ ᱞᱟᱹᱭ ᱟᱹᱜᱩ ᱟᱠᱟᱫᱟ ᱡᱮ ᱢᱤᱫᱴᱟᱝ ᱠᱩᱲᱤ ᱜᱤᱫᱽᱨᱟᱹ ᱡᱩᱫᱤ ᱢᱚᱞᱚᱝ ᱨᱮᱦᱚᱸ ᱟᱢ ᱨᱚᱝ ᱮᱢ ᱡᱚᱫ ᱟᱭᱟ ᱥᱮ ᱢᱚᱞᱚᱝ ᱨᱮᱦᱚᱸ ᱢᱤᱫᱴᱟᱝ ᱡᱩᱫᱤ ᱟᱢ ᱫᱷᱩᱲᱤ ᱥᱤᱸᱫᱩᱨ ᱦᱚᱸᱢ ᱡᱚᱫ ᱟᱭᱟ, ᱛᱟᱦᱞᱮ ᱚᱱᱟ ᱞᱮᱠᱟᱛᱮ ᱢᱤᱫ ᱦᱚᱲᱮ ᱦᱩᱭᱩᱜ ᱛᱟᱢᱟᱭ᱾ ᱢᱮᱱᱠᱷᱟᱱ ᱛᱮᱦᱮᱧ ᱢᱟ ᱟᱢ ᱦᱳᱞᱤ ᱮᱱᱮᱡ ᱚᱠᱛᱚ ᱨᱮ ᱥᱩᱫᱷᱩ ᱢᱤᱫᱴᱟᱝ ᱫᱚ ᱵᱟᱝ, ᱵᱟᱨᱭᱟ ᱯᱮᱭᱟ ᱠᱩᱲᱤ ᱜᱤᱫᱽᱨᱟᱹ ᱟᱢᱮᱢ ᱱᱤᱝᱠᱟᱹ ᱯᱩᱭᱞᱩ ᱨᱮ ᱥᱟᱱᱟᱢ ᱠᱚ ᱥᱟᱹᱜᱩᱱ ᱡᱚᱦᱟᱨ, ᱟᱥᱚᱜ ᱟᱹᱧ ᱥᱟᱱᱟᱢ ᱠᱚ ᱱᱟᱯᱟᱭ ᱢᱮᱱᱟᱜ ᱵᱚᱱᱟ᱾ ᱟᱨ ᱛᱮᱦᱮᱧ ᱵᱚᱱ ᱜᱟᱞᱢᱟᱨᱟᱣ ᱞᱟᱹᱜᱤᱫ ᱦᱳᱞᱤ ᱯᱩᱨᱱᱤᱢᱟ ᱤᱫᱤ ᱠᱟᱛᱮ᱾ ᱡᱟᱦᱟᱸ ᱞᱮᱠᱟ ᱱᱤᱛ ᱧᱮᱞᱚᱜ ᱠᱟᱱᱟ, ᱟᱭᱢᱟ ᱜᱟᱱ ᱦᱚᱲ ᱠᱚ ᱥᱮ ᱟᱭᱢᱟ ᱜᱟᱱ ᱥᱮᱞᱤᱵᱨᱤᱴᱤ ᱠᱚ, ᱚᱱᱟ ᱥᱟᱶᱛᱮ ᱟᱭᱢᱟ ᱜᱟᱱ ᱤᱭᱩᱴᱤᱭᱩᱵᱟᱨ ᱠᱚ ᱦᱳᱞᱤ ᱠᱚ ᱢᱟᱱᱟᱣ ᱮᱫᱟ᱾ ᱮᱱᱠᱷᱟᱱ ᱱᱚᱣᱟ ᱫᱚ ᱪᱮᱫ ᱟᱵᱚᱱᱟᱜ ᱠᱟᱱᱟ ᱥᱮ ᱵᱟᱝ ᱠᱟᱱᱟ? ᱡᱩᱫᱤ ᱵᱟᱝ ᱠᱟᱱ ᱠᱷᱟᱱ ᱪᱮᱫᱟᱜ ᱵᱟᱝ ᱠᱟᱱᱟ? ᱟᱨ ᱚᱱᱟ ᱥᱟᱶᱛᱮ ᱵᱚᱱ ᱵᱟᱲᱟᱭᱟᱵᱚᱱ ᱡᱮ ᱱᱚᱣᱟ ᱡᱩᱫᱤ ᱦᱳᱞᱤ ᱟᱵᱚ ᱵᱚᱱ ᱢᱟᱱᱟᱣᱟ, ᱟᱵᱚᱱᱟᱜ ᱥᱮ ᱥᱟᱱᱛᱟᱲ ᱥᱚᱢᱟᱡᱽ ᱨᱮ ᱥᱮ ᱥᱟᱱᱛᱟᱲ ᱪᱮᱛᱟᱱ ᱨᱮ ᱛᱤᱱᱟᱹᱜ ᱜᱟᱱ ᱤᱯᱷᱮᱠᱴ ᱧᱩᱨᱩ ᱫᱟᱲᱮᱭᱟᱜᱼᱟ, ᱱᱚᱣᱟ ᱤᱫᱤ ᱠᱟᱛᱮ ᱵᱚᱱ ᱠᱟᱛᱷᱟ ᱟᱵᱚᱱ᱾ ᱟᱨ ᱟᱵᱚ ᱥᱟᱶᱛᱮ ᱱᱤᱛ ᱢᱮᱱᱟᱜ ᱠᱤᱱᱟ ᱠᱟᱹᱱᱩᱨᱟᱢ ᱦᱮᱢᱵᱨᱚᱢ ᱜᱚᱢᱠᱮ ᱛᱟᱹᱠᱤᱱ᱾ ᱜᱚᱢᱠᱮ, ᱱᱚᱣᱟ ᱪᱮᱱᱮᱞ ᱨᱮ ᱥᱟᱹᱜᱩᱱ ᱫᱟᱨᱟᱢ, ᱟᱨ ᱚᱱᱟ ᱥᱟᱶᱛᱮ ᱡᱚᱦᱟᱨ᱾ ᱦᱳᱭ, ᱤᱧ ᱯᱟᱦᱴᱟ ᱠᱷᱚᱱᱟᱜ ᱦᱚᱸ ᱟᱹᱰᱤ ᱟᱹᱰᱤ ᱥᱟᱨᱦᱟᱣ᱾ ᱟᱨ ᱥᱟᱶᱛᱮ ᱟᱢ ᱱᱤᱱᱟᱹᱜ ᱢᱟᱨᱟᱝ ᱢᱤᱫᱴᱟᱝ ᱱᱤᱛᱚᱜ ᱡᱟᱦᱟᱸ ᱞᱮᱠᱟ ᱥᱚᱢᱚᱥᱥᱟ ᱪᱟᱞᱟᱜ ᱠᱟᱱᱟ ᱟᱵᱚ ᱥᱟᱱᱛᱟᱲ ᱪᱮᱛᱟᱱ ᱨᱮ, ᱱᱚᱣᱟ ᱤᱫᱤ ᱠᱟᱛᱮ ᱥᱮ ᱱᱚᱣᱟ ᱥᱟᱛᱟᱢ ᱟᱛᱮᱫ ᱢᱤᱫᱴᱟᱝ ᱜᱟᱯᱟᱞᱢᱟᱨᱟᱣ ᱥᱟᱡᱟᱣ ᱥᱟᱯᱲᱟᱣ ᱞᱟᱹᱜᱤᱫ ᱤᱧ ᱯᱟᱦᱴᱟ ᱠᱷᱚᱱᱟᱜ ᱟᱹᱰᱤ ᱟᱹᱰᱤ ᱥᱟᱨᱦᱟᱣ᱾ ᱟᱨ ᱚᱱᱟ ᱥᱟᱶ ᱥᱟᱶᱛᱮ ᱥᱟᱱᱟᱢ ᱧᱮᱧᱮᱞᱤᱭᱟᱹ ᱠᱚ ᱤᱧ ᱯᱟᱦᱴᱟ ᱠᱷᱚᱱᱟᱜ ᱡᱚᱦᱟᱨ᱾ ᱜᱚᱢᱠᱮ, ᱡᱟᱦᱟᱸ ᱞᱮᱠᱟ ᱦᱟᱸᱜ ᱱᱤᱛ ᱧᱮᱞᱚᱜ ᱠᱟᱱᱟ, ᱦᱳᱞᱤ ᱯᱩᱨᱱᱤᱢᱟ ᱥᱩᱨ ᱫᱤᱱ ᱨᱮᱜᱮ ᱯᱟᱨᱚᱢᱮᱱᱟ, ᱮᱱᱠᱷᱟᱱ ᱫᱚ ᱱᱚᱣᱟ ᱦᱳᱞᱤ ᱯᱩᱨᱱᱤᱢᱟ ᱫᱚ ᱥᱟᱱᱛᱟᱲ ᱠᱚᱣᱟᱜ ᱠᱟᱱᱟ ᱥᱮ ᱵᱟᱝ ᱠᱟᱱᱟ? ᱦᱳᱭ᱾ ᱟᱫᱚ ᱱᱚᱰᱮ ᱱᱚᱣᱟ ᱡᱟᱦᱟᱸ ᱠᱩᱠᱞᱤᱢ ᱫᱚᱦᱚᱭᱮᱫᱟ ᱡᱮ ᱦᱳᱞᱤ ᱟᱵᱚᱣᱟᱜ ᱠᱟᱱᱟ ᱥᱮ ᱵᱟᱝ ᱠᱟᱱᱟ, ᱢᱤᱫ ᱠᱟᱛᱷᱟ ᱛᱮ ᱱᱚᱰᱮ ᱞᱟᱹᱭ ᱞᱮᱠᱷᱟᱱ, ᱦᱳᱞᱤ ᱫᱚ ᱟᱵᱚᱣᱟᱜ ᱫᱚ ᱵᱟᱝ ᱠᱟᱱᱟ᱾ ᱪᱮᱫᱟᱜ ᱥᱮ ᱟᱵᱚᱣᱟᱜ ᱱᱤᱝᱠᱟᱹᱱᱟᱜ ᱣᱟᱨᱰ ᱵᱟᱹᱱᱩᱜᱼᱟ, ᱡᱟᱦᱟᱸ ᱫᱚ ᱦᱩᱭᱩᱜ ᱠᱟᱱᱟ, ᱥᱮ ᱱᱤᱝᱠᱟᱹᱱᱟᱜ ᱨᱚᱲ ᱵᱟᱹᱱᱩᱜᱼᱟ ᱟᱵᱚ ᱥᱟᱱᱛᱟᱲ ᱛᱟᱞᱟᱨᱮ, ᱡᱮ ᱦᱳᱞᱤ ᱫᱚ ᱟᱵᱚᱣᱟᱜ ᱠᱟᱱᱟ ᱢᱮᱱᱛᱮ᱾ ᱢᱮᱱᱠᱷᱟᱱ ᱱᱤᱭᱟᱹ ᱫᱚ ᱢᱮᱱᱟᱜᱼᱟ ᱡᱮ ᱟᱵᱚ ᱵᱟᱦᱟ ᱫᱚ ᱟᱵᱚᱣᱟᱜ ᱠᱟᱱᱟ, ᱦᱳᱞᱤ ᱫᱚ ᱟᱵᱚᱣᱟᱜ ᱫᱚ ᱵᱟᱝ ᱠᱟᱱ ᱛᱟᱵᱚᱱᱟ᱾ ᱥᱟᱱᱛᱟᱲ ᱠᱚᱣᱟᱜ, ᱠᱷᱟᱥ ᱠᱟᱭᱛᱮ ᱥᱟᱱᱛᱟᱲ ᱠᱚᱣᱟᱜ ᱡᱩᱫᱤᱢ ᱧᱮᱞᱟ, ᱥᱟᱱᱛᱟᱲ ᱠᱚᱣᱟᱜ ᱫᱚ ᱵᱟᱦᱟ ᱯᱚᱨᱚᱵᱽ ᱢᱮᱱᱟᱜ ᱛᱟᱠᱚᱣᱟ, ᱢᱮᱱᱠᱷᱟᱱ ᱦᱳᱞᱤ ᱫᱚ ᱵᱟᱹᱱᱩᱜ ᱛᱟᱠᱚᱣᱟ᱾ ᱮᱱᱠᱷᱟᱱ ᱱᱚᱣᱟ ᱡᱟᱦᱟᱸ ᱦᱳᱞᱤ ᱵᱟᱝ ᱠᱟᱱᱟ, ᱮᱱᱠᱷᱟᱱ ᱪᱮᱫᱟᱜ ᱵᱟᱠᱚ ᱢᱟᱱᱟᱣᱮᱫᱟ ᱥᱮ ᱪᱮᱫᱟᱜ ᱵᱟᱵᱚᱱ ᱢᱟᱱᱟᱣᱟ ᱱᱚᱣᱟ ᱦᱳᱞᱤ ᱫᱚ? ᱟᱫᱚ ᱱᱚᱰᱮ ᱧᱮᱞ ᱢᱮ, ᱡᱮᱦᱮᱛᱩ ᱱᱚᱣᱟ ᱫᱚ ᱢᱤᱫᱴᱟᱝ ᱮᱴᱟᱜ ᱡᱟᱹᱛᱤ ᱠᱚᱣᱟᱜ ᱠᱟᱱᱟ ᱥᱮ ᱮᱴᱟᱜ ᱦᱚᱲᱟᱜ ᱠᱟᱱᱟ, ᱱᱚᱣᱟ ᱦᱳᱞᱤ ᱫᱚ ᱠᱟᱱᱟ᱾ ᱟᱫᱚ ᱚᱱᱟ ᱞᱮᱠᱟᱛᱮ ᱛᱮᱦᱮᱧ ᱡᱩᱫᱤ ᱟᱹᱰᱤ ᱟᱭᱢᱟ ᱦᱚᱲ ᱜᱮ ᱟᱨᱦᱚᱸ ᱵᱚᱱ ᱱᱚᱰᱮ ᱵᱚᱱ ᱧᱮᱞ ᱮᱫᱟ ᱡᱮ ᱛᱮᱦᱮᱧ ᱠᱚ ᱢᱟᱱᱟᱣ ᱮᱫᱟ, ᱟᱵᱚᱨᱮᱱ ᱥᱟᱱᱛᱟᱲ ᱠᱚᱠᱚ ᱢᱟᱱᱟᱣ ᱮᱫᱟ, ᱟᱨᱚ ᱟᱹᱰᱤ ᱟᱭᱢᱟ ᱦᱚᱲ ᱫᱚᱠᱚ ᱱᱚᱰᱮ ᱠᱚ ᱵᱤᱨᱳᱫᱷᱮᱫ ᱛᱟᱵᱚᱱᱟ ᱠᱚ ᱡᱮ ᱵᱟᱝ, ᱱᱚᱣᱟ ᱫᱚ ᱟᱵᱚᱣᱟᱜ ᱫᱚ ᱦᱳᱞᱤ ᱫᱚ ᱵᱟᱝ ᱠᱟᱱᱟ᱾ ᱢᱮᱱᱠᱷᱟᱱ ᱡᱟᱦᱟᱸᱭᱟᱜ ᱦᱳᱞᱤ ᱠᱟᱱᱟ, ᱱᱩᱭ ᱫᱚ ᱟᱡ ᱞᱮᱠᱟᱛᱮ ᱟᱡ ᱮ ᱢᱟᱱᱟᱣ ᱫᱟᱲᱮᱭᱟᱜᱼᱟ, ᱪᱮᱫᱟᱜ ᱥᱮ ᱱᱚᱣᱟ ᱫᱚ ᱟᱭᱟᱜ ᱠᱟᱞᱪᱟᱨ ᱠᱟᱱ ᱛᱟᱭᱟ, ᱟᱭᱟᱜ ᱥᱚᱝᱥᱠᱨᱤᱛᱤ ᱠᱟᱱ ᱛᱟᱭᱟ᱾ ᱚᱱᱟ ᱫᱚ ᱟᱡ ᱞᱮᱠᱟᱛᱮ ᱟᱡ ᱮ ᱢᱟᱱᱟᱣ ᱫᱟᱲᱮᱭᱟᱜᱼᱟᱭ, ᱢᱮᱱᱠᱷᱟᱱ ᱚᱱᱟ ᱫᱚ ᱟᱭᱟᱜ ᱵᱮᱠᱛᱤᱜᱚᱛᱚ ᱵᱮᱯᱟᱨ ᱠᱟᱱᱟ᱾ ᱢᱮᱱᱠᱷᱟᱱ ᱡᱮᱦᱮᱛᱩ ᱢᱤᱫᱴᱟᱝ ᱱᱚᱣᱟ ᱥᱤᱧᱚᱛ ᱫᱤᱥᱚᱢ ᱨᱮ ᱥᱮ ᱱᱚᱣᱟ ᱵᱷᱟᱨᱚᱛ ᱵᱚᱨᱥᱚ ᱨᱮ ᱫᱷᱚᱨᱢᱚ ᱱᱤᱨᱚᱯᱮᱠᱠᱷᱚ ᱫᱤᱥᱚᱢ ᱠᱟᱱᱟ, ᱢᱮᱱᱠᱷᱟᱱ ᱫᱷᱚᱨᱢᱚ ᱱᱤᱨᱚᱯᱮᱠᱠᱷᱚ ᱫᱤᱥᱚᱢ ᱠᱟᱱᱟ, ᱱᱚᱣᱟ ᱡᱟᱭᱜᱟ ᱨᱮ ᱟᱵᱚ ᱡᱮ ᱡᱟᱨ ᱫᱷᱚᱨᱢᱚ ᱵᱚᱱ ᱯᱟᱞᱚᱱ ᱫᱟᱲᱮᱭᱟᱜᱼᱟ, ᱡᱟᱦᱟᱸᱭ ᱡᱟᱦᱟᱸᱴᱟᱜ ᱫᱷᱚᱨᱢᱚ ᱜᱮ ᱯᱟᱞᱚᱱ ᱫᱟᱲᱮᱭᱟᱜᱼᱟᱭ, ᱱᱚᱣᱟ ᱫᱚ ᱢᱟᱱᱟ ᱵᱟᱨᱚᱱ ᱵᱟᱹᱱᱩᱜ ᱟᱱᱟ᱾ ᱢᱮᱱᱠᱷᱟᱱ ᱡᱟᱦᱟᱸᱭ ᱱᱤᱛᱚᱜ ᱟᱵᱚ ᱟᱹᱫᱤᱵᱟᱹᱥᱤ ᱠᱚ ᱥᱮ ᱟᱵᱚ ᱥᱟᱱᱛᱟᱲ ᱠᱚ ᱡᱟᱦᱟᱸᱭ ᱢᱮᱱᱟᱜ ᱵᱚᱱᱟ, ᱱᱚᱣᱟ ᱞᱮᱠᱟᱛᱮ ᱟᱵᱚᱣᱟᱜ ᱦᱚᱸ ᱢᱤᱫᱴᱟᱝ ᱟᱭᱰᱮᱱᱴᱤᱴᱤ ᱢᱮᱱᱟᱜ ᱛᱟᱵᱚᱱᱟ᱾ ᱟᱨ ᱱᱚᱣᱟ ᱟᱭᱰᱮᱱᱴᱤᱴᱤ ᱵᱟᱧᱪᱟᱣ ᱫᱚᱦᱚᱭ ᱞᱟᱹᱜᱤᱫ ᱛᱮᱠᱷᱟᱱ ᱟᱵᱚ ᱡᱟᱦᱟᱸ ᱞᱮᱠᱟ ᱵᱟᱦᱟ ᱯᱚᱨᱚᱵᱽ ᱵᱚᱱ ᱢᱟᱱᱟᱣ ᱮᱫᱟ, ᱱᱚᱣᱟ ᱫᱚ ᱢᱟᱱᱟᱣ ᱞᱟᱹᱠᱛᱤ ᱠᱟᱱ ᱛᱟᱵᱚᱱᱟ᱾ ᱢᱮᱱᱠᱷᱟᱱ ᱛᱮᱦᱮᱧ ᱟᱢᱟᱜ ᱡᱤᱱᱤᱥ ᱛᱟᱦᱮᱱ ᱛᱩᱞᱩᱡ ᱟᱢ ᱮᱴᱟᱜ ᱦᱚᱲᱟᱜ ᱮᱢ ᱢᱟᱱᱟᱣᱟ ᱪᱮᱫᱟᱜ? ᱱᱤᱭᱟᱹ ᱢᱤᱫᱴᱟᱝ ᱠᱟᱛᱷᱟ ᱠᱟᱱᱟ᱾ ᱟᱨ ᱛᱮᱦᱮᱧ ᱡᱩᱫᱤ ᱟᱢ ᱮᱴᱟᱜ ᱦᱚᱲᱟᱜ ᱮᱢ ᱢᱟᱱᱟᱣᱟ, ᱛᱟᱦᱚᱞᱮ ᱦᱟᱯᱮᱱ ᱫᱤᱱ ᱨᱮ ᱵᱟᱹᱭ ᱵᱟᱹᱭᱛᱮ ᱡᱟᱦᱟᱸ ᱞᱮᱠᱟ ᱱᱤᱛᱚᱜ ᱟᱹᱰᱤ ᱟᱭᱢᱟ ᱦᱚᱲ ᱜᱮᱠᱚ ᱞᱟᱹᱞᱟᱹᱭ ᱠᱟᱱᱟ ᱠᱚ, ᱥᱮ ᱡᱟᱹᱥᱛᱤ ᱠᱟᱭᱛᱮ ᱪᱷᱟᱹᱛᱤᱠ ᱠᱚ ᱞᱟᱹᱞᱟᱹᱭ ᱠᱟᱱᱟ ᱡᱮ ᱟᱯᱮ ᱟᱹᱫᱤᱵᱟᱹᱥᱤ ᱠᱚ ᱥᱮ ᱥᱟᱱᱛᱟᱲ ᱠᱚᱫᱚ ᱦᱤᱱᱫᱩ ᱜᱟᱛᱟᱠ ᱨᱮᱜᱮ ᱯᱮ ᱯᱟᱲᱟᱜᱼᱟ᱾ ᱪᱮᱫᱟᱜ ᱥᱮ ᱱᱚᱰᱮ ᱩᱱᱠᱩᱣᱟᱜ ᱡᱟᱦᱟᱸ ᱠᱟᱞᱪᱟᱨ ᱢᱮᱱᱟᱜ ᱛᱟᱠᱚᱣᱟ, ᱩᱱᱠᱩᱣᱟᱜ ᱠᱟᱞᱪᱟᱨ ᱛᱮᱦᱮᱧ ᱟᱵᱚ ᱱᱤᱝᱠᱟᱹ ᱵᱷᱟᱵ ᱛᱮᱵᱚᱱ ᱢᱟᱱᱟᱣ ᱮᱫᱟᱵᱚᱱ᱾ ᱱᱚᱰᱮ ᱡᱩᱫᱤ ᱟᱵᱚ ᱵᱚᱱ ᱧᱮᱞᱟ, ᱥᱚᱨᱚᱥᱚᱛᱤ ᱯᱩᱡᱟᱹ ᱵᱚᱱ ᱢᱟᱱᱟᱣᱮᱫ ᱛᱟᱠᱚᱣᱟ, ᱫᱩᱨᱜᱟᱹ ᱯᱩᱡᱟᱹ ᱵᱚᱱ ᱢᱟᱱᱟᱣᱮᱫ ᱛᱟᱠᱚᱣᱟ, ᱜᱚᱱᱮᱥ ᱯᱩᱡᱟᱹ ᱵᱚᱱ ᱢᱟᱱᱟᱣᱮᱫ ᱛᱟᱠᱚᱣᱟ, ᱠᱟᱨᱛᱤᱠ ᱯᱩᱡᱟᱹ ᱵᱚᱱ ᱢᱟᱱᱟᱣᱮᱫ ᱛᱟᱠᱚᱣᱟ᱾ ᱟᱫᱚ ᱟᱠᱚᱣᱟᱜ ᱡᱷᱚᱛᱚ ᱠᱤᱪᱷᱩ ᱡᱤᱱᱤᱥ ᱡᱩᱫᱤ ᱟᱵᱚ ᱱᱤᱝᱠᱟᱹ ᱦᱩᱵᱟᱦᱩ ᱵᱚᱱ ᱢᱟᱱᱟᱣᱟ, ᱛᱟᱦᱚᱞᱮ ᱩᱱᱠᱩ ᱪᱤᱠᱟᱹᱜ ᱠᱟᱱᱟ, ᱩᱱᱠᱩ ᱛᱚ ᱚᱴᱳᱢᱮᱴᱤᱠ ᱞᱟᱹᱭᱟᱭ ᱡᱮ ᱟᱢ ᱫᱚ ᱟᱞᱮ ᱜᱟᱛᱟᱠ ᱨᱤᱱᱤᱡ ᱠᱟᱱ ᱜᱮᱭᱟᱢ, ᱢᱟᱱᱮ ᱦᱤᱱᱫᱩ ᱜᱟᱛᱟᱠ ᱨᱤᱱᱤᱡ ᱦᱚᱲ ᱠᱟᱱ ᱜᱮᱭᱟᱢ᱾ ᱚᱱᱟ ᱫᱚ ᱚᱴᱳᱢᱮᱴᱤᱠ ᱟᱠᱚ ᱠᱚ ᱞᱟᱹᱭ ᱜᱮᱭᱟ, ᱪᱮᱫᱟᱜ ᱥᱮ ᱟᱠᱚ ᱞᱮᱠᱟ ᱟᱠᱚᱣᱟᱜ ᱡᱟᱦᱟᱸ ᱠᱟᱞᱪᱟᱨ, ᱟᱠᱚᱣᱟᱜ ᱡᱟᱦᱟᱸ ᱥᱚᱝᱥᱠᱨᱤᱛᱤ ᱥᱮ ᱟᱠᱚᱣᱟᱜ ᱡᱟᱦᱟᱸ ᱯᱚᱨᱚᱵᱽ ᱯᱤᱦᱟᱹ ᱡᱷᱚᱛᱚ ᱡᱩᱫᱤ ᱟᱵᱚ ᱥᱮᱢ ᱦᱩᱵᱟᱦᱩ ᱚᱱᱠᱟ ᱵᱚᱱ ᱢᱟᱱᱟᱣᱟ, ᱛᱟᱦᱚᱞᱮ ᱚᱱᱟ ᱞᱮᱠᱟᱛᱮ ᱢᱤᱫ ᱠᱟᱛᱷᱟ ᱚᱸᱰᱮ ᱫᱚ ᱟᱵᱚ ᱫᱚᱠᱚ ᱞᱟᱹᱭ ᱟᱵᱚᱱ ᱜᱮᱭᱟ ᱡᱮ ᱟᱯᱮ ᱫᱚ ᱥᱟᱱᱛᱟᱲ ᱫᱚᱯᱮ ᱵᱟᱝ ᱠᱟᱱᱟ, ᱟᱯᱮ ᱫᱚ ᱦᱤᱱᱫᱩ ᱠᱟᱱ ᱜᱮᱭᱟ ᱯᱮ᱾ ᱢᱮᱱᱠᱷᱟᱱ ᱛᱮᱦᱮᱧ ᱟᱵᱚ ᱟᱹᱰᱤ ᱦᱚᱲ ᱵᱚᱱ ᱠᱷᱚᱡᱚᱜ ᱠᱟᱱᱟ ᱵᱚᱱ ᱡᱮ ᱟᱵᱚ ᱫᱚ ᱦᱤᱱᱫᱩ ᱫᱚᱵᱚᱱ ᱵᱟᱝ ᱠᱟᱱᱟ, ᱟᱵᱚ ᱫᱚᱵᱚᱱ ᱟᱹᱫᱤᱵᱟᱹᱥᱤ ᱠᱟᱱᱟ, ᱟᱨ ᱚᱱᱟ ᱟᱹᱫᱤᱵᱟᱹᱥᱤ ᱜᱩᱴ ᱨᱮᱜᱮ ᱟᱵᱚ ᱱᱤᱛᱚᱜ ᱥᱟᱱᱛᱟᱲ ᱠᱟᱱᱟ ᱵᱚᱱ᱾ ᱢᱮᱱᱠᱷᱟᱱ ᱥᱟᱱᱛᱟᱲᱟᱜ ᱡᱟᱦᱟᱸ ᱨᱟᱭᱨᱤᱛ, ᱡᱟᱦᱟᱸ ᱟᱹᱨᱤᱪᱟᱹᱞᱤ, ᱡᱟᱦᱟᱸ ᱠᱟᱞᱪᱟᱨ ᱠᱚ ᱢᱮᱱᱟᱜ ᱛᱟᱵᱚᱱᱟ, ᱟᱵᱚ ᱫᱚ ᱱᱚᱣᱟ ᱜᱮᱵᱚᱱ ᱢᱟᱱᱟᱣᱟ, ᱮᱴᱟᱜ ᱡᱟᱹᱛᱤ ᱠᱚᱣᱟᱜ ᱫᱚ ᱵᱟᱵᱚ ᱢᱟᱱᱟᱣᱟ ᱵᱚᱱ᱾ ᱪᱮᱫᱟᱜ ᱥᱮ ᱡᱩᱫᱤ ᱮᱴᱟᱜ ᱡᱟᱹᱛᱤ ᱠᱚᱣᱟᱜ ᱟᱵᱚ ᱵᱚᱱ ᱢᱟᱱᱟᱣᱟ ᱵᱚᱱ, ᱵᱟᱹᱭ ᱵᱟᱹᱭ ᱛᱮ ᱡᱟᱦᱟᱸ ᱞᱮᱠᱟ ᱵᱚᱱ ᱠᱚᱱᱵᱷᱟᱨᱴᱚᱜ ᱠᱟᱱᱟ ᱥᱮ ᱦᱤᱱᱫᱩ ᱠᱚᱣᱟᱜ ᱡᱟᱦᱟᱸ ᱫᱷᱚᱨᱚᱢ ᱨᱮᱱᱟᱜ ᱥᱮ ᱦᱤᱱᱫᱩ ᱫᱷᱚᱨᱚᱢ ᱨᱮᱱᱟᱜ ᱡᱟᱦᱟᱸ ᱨᱟᱭᱨᱤᱛ ᱟᱹᱨᱤᱪᱟᱹᱞᱤ, ᱟᱠᱚᱣᱟᱜ ᱡᱟᱦᱟᱸ ᱥᱚᱝᱥᱠᱨᱤᱛᱤ ᱢᱮᱱᱟᱜ ᱛᱟᱠᱚᱣᱟ, ᱱᱚᱣᱟ ᱥᱮᱫ ᱵᱚᱱ ᱪᱟᱞᱟᱜ ᱠᱟᱱᱟ᱾ ᱡᱮᱦᱮᱛᱩ ᱡᱚᱠᱷᱚᱱ ᱠᱷᱟᱱ ᱵᱚᱱ ᱪᱟᱞᱟᱜ ᱠᱟᱱᱟ, ᱟᱵᱚᱣᱟᱜ ᱡᱟᱦᱟᱸ ᱚᱨᱤᱡᱤᱱᱟᱞᱤᱴᱤ ᱢᱮᱱᱟᱜ ᱛᱟᱵᱚᱱᱟ ᱥᱮ ᱟᱵᱚᱣᱟᱜ ᱡᱟᱦᱟᱸ ᱥᱟᱹᱨᱤ ᱡᱤᱱᱤᱥ ᱢᱮᱱᱟᱜ ᱛᱟᱵᱚᱱᱟ, ᱟᱵᱚᱣᱟᱜ ᱡᱮᱢᱚᱱ ᱵᱟᱦᱟ ᱯᱚᱨᱚᱵᱽ ᱢᱮᱱᱟᱜ ᱛᱟᱵᱚᱱᱟ, ᱢᱟᱜ ᱢᱚᱬᱮ ᱢᱮᱱᱟᱜ ᱛᱟᱵᱚᱱᱟ, ᱵᱤᱦᱟᱹ ᱵᱟᱯᱞᱟ ᱢᱮᱱᱟᱜ ᱛᱟᱵᱚᱱᱟ, ᱱᱤᱝᱠᱟᱱᱟᱜ ᱟᱹᱰᱤ ᱟᱭᱢᱟ ᱟᱵᱚᱣᱟᱜ, ᱢᱟᱱᱮ ᱟᱵᱚ ᱥᱟᱱᱛᱟᱲ ᱡᱟᱹᱛ ᱞᱮᱠᱟᱛᱮ ᱵᱟᱧᱪᱟᱣ ᱫᱚᱦᱚᱱ ᱞᱟᱹᱜᱤᱫ ᱛᱮ ᱡᱟᱦᱟᱸ ᱡᱟᱦᱟᱸ ᱟᱭᱰᱮᱱᱴᱤᱴᱤ ᱢᱮᱱᱟᱜ ᱛᱟᱵᱚᱱᱟ, ᱱᱚᱣᱟ ᱟᱭᱰᱮᱱᱴᱤᱴᱤ ᱡᱩᱫᱤ ᱵᱟᱵᱚᱱ ᱢᱟᱱᱟᱣ ᱵᱟᱛᱟᱣᱟ, ᱮᱴᱟᱜ ᱦᱚᱲᱟᱜ ᱵᱚᱱ ᱢᱟᱱᱟᱣ ᱵᱟᱛᱟᱣᱟ, ᱛᱟᱦᱞᱮ ᱮᱴᱟᱜ ᱦᱚᱲᱟᱜ ᱡᱟᱹᱛ ᱨᱮᱜᱮ ᱟᱵᱚ ᱵᱚᱱ ᱞᱮᱠᱷᱟᱜ ᱟᱵᱚᱱ᱾ ᱛᱮᱦᱮᱧ ᱚᱱᱟ ᱞᱮᱠᱟᱛᱮ ᱛᱮᱦᱮᱧ ᱮᱴᱟᱜ ᱦᱚᱲᱟᱜ ᱡᱟᱦᱟᱸᱭ ᱠᱚᱵᱚᱱ ᱢᱟᱱᱟᱣ ᱮᱫᱟᱵᱚᱱ, ᱱᱚᱣᱟ ᱫᱚ ᱢᱟᱱᱟᱣ ᱩᱪᱤᱛ ᱵᱟᱝ ᱠᱟᱱ ᱛᱟᱵᱚᱱᱟ᱾ ᱪᱮᱫᱟᱜ ᱥᱮ ᱟᱵᱚᱣᱟᱜ ᱟᱭᱰᱮᱱᱴᱤᱴᱤ ᱥᱟᱵ ᱫᱚᱦᱚ ᱞᱟᱹᱜᱤᱫ ᱛᱮᱠᱷᱟᱱ ᱫᱚ ᱟᱵᱚ ᱫᱚ ᱟᱵᱚᱣᱟᱜ ᱜᱮ ᱢᱟᱱᱟᱣ ᱫᱚᱨᱠᱟᱨ ᱠᱟᱱ ᱛᱟᱵᱚᱱᱟ᱾ ᱟᱫᱚ ᱱᱚᱰᱮ ᱟᱹᱰᱤ ᱟᱭᱢᱟ ᱦᱚᱲ ᱠᱚ ᱞᱟᱹᱭᱟ, ᱤᱧ ᱡᱟᱦᱟᱸᱴᱟᱜ ᱜᱤᱧ ᱞᱟᱹᱭᱟ, ᱥᱟᱹᱨᱤ ᱠᱟᱛᱷᱟ ᱠᱟᱱ ᱜᱮᱭᱟ, ᱟᱢ ᱡᱟᱦᱟᱸᱴᱟᱜ ᱜᱮᱢ ᱢᱟᱱᱟᱣ ᱫᱟᱲᱮᱭᱟᱜᱼᱟ, ᱚᱱᱟ ᱫᱚ ᱟᱢᱟᱜ ᱚᱫᱷᱤᱠᱟᱨ ᱠᱟᱱ ᱛᱟᱢᱟ᱾ ᱢᱮᱱᱠᱷᱟᱱ ᱚᱱᱟ ᱢᱮᱱᱛᱮ ᱫᱚ ᱱᱚᱣᱟ ᱫᱚ ᱵᱟᱝ ᱠᱟᱱᱟ᱾ ᱛᱮᱦᱮᱧ ᱟᱵᱚ ᱡᱩᱫᱤ ᱢᱤᱫᱴᱟᱝ ᱩᱫᱟᱦᱚᱨᱚᱱ ᱵᱚᱱ ᱧᱮᱞᱟᱵᱚᱱ, ᱢᱤᱫ ᱚᱠᱛᱚ ᱨᱮ ᱱᱚᱰᱮ ᱡᱟᱦᱟᱸ ᱞᱮᱠᱟ ᱠᱩᱲᱵᱤ ᱠᱚ ᱡᱟᱦᱟᱸ ᱞᱮᱠᱟ ᱟᱹᱫᱤᱵᱟᱹᱥᱤ ᱢᱮᱱᱛᱮ ᱠᱚ ᱞᱮᱠᱷᱟᱜ ᱠᱟᱱ ᱛᱟᱦᱮᱸᱫ, ᱵᱟᱝ ᱞᱮᱠᱷᱟ ᱠᱚ ᱛᱟᱦᱮᱸ ᱠᱟᱱᱟ, ᱡᱟᱦᱟᱸ ᱞᱮᱠᱟ ᱠᱟᱛᱷᱟ ᱠᱚ ᱞᱟᱹᱭᱫᱟ, ᱟᱠᱚ ᱦᱚᱸᱠᱚ ᱞᱟᱹᱞᱟᱹᱭ ᱠᱟᱱᱟ ᱡᱮ ᱟᱞᱮ ᱫᱚ ᱢᱤᱫ ᱚᱠᱛᱚ ᱟᱹᱫᱤᱵᱟᱹᱥᱤ ᱞᱮ ᱛᱟᱦᱮᱸ ᱠᱟᱱᱟ ᱟᱨ ᱱᱤᱛᱚᱜ ᱟᱞᱮ ᱫᱮᱱ ᱟᱹᱫᱤᱵᱟᱹᱥᱤ ᱨᱩᱣᱟᱹᱲ ᱠᱟᱞᱮ ᱯᱮ᱾ ᱢᱮᱱᱠᱷᱟᱱ ᱱᱚᱰᱮ ᱦᱟᱦᱟᱲᱟᱜ ᱨᱮᱱᱟᱜ ᱠᱟᱛᱷᱟ ᱫᱚ ᱱᱚᱣᱟ ᱠᱟᱱᱟ, ᱛᱮᱦᱮᱧ ᱩᱱᱠᱩ ᱡᱟᱦᱟᱸᱭ ᱠᱩᱲᱵᱤ ᱠᱚ ᱞᱟᱹᱭ ᱠᱟᱱ ᱛᱟᱦᱮᱸᱫ ᱡᱮ ᱟᱞᱮ ᱢᱤᱫ ᱚᱠᱛᱚ ᱨᱮ ᱟᱹᱫᱤᱵᱟᱹᱥᱤ ᱞᱮ ᱛᱟᱦᱮᱸ ᱠᱟᱱ ᱛᱟᱦᱮᱸᱫ, ᱟᱠᱚ ᱟᱭᱰᱮᱱᱴᱤᱴᱤ ᱩᱱ ᱚᱠᱛᱚ ᱨᱮ ᱩᱱᱠᱩ ᱵᱟᱠᱚ ᱥᱟᱵ ᱫᱚᱦᱚ ᱟᱠᱟᱫᱟ᱾ ᱱᱤᱛᱚᱜ ᱟᱵᱚᱨᱮᱱ ᱥᱟᱱᱛᱟᱲ ᱠᱚ, ᱱᱤᱛᱚᱜ ᱱᱚᱣᱟ ᱥᱚᱥᱱᱚᱜ ᱡᱩᱜᱽ ᱨᱮᱱ ᱡᱟᱦᱟᱸᱭ ᱡᱩᱣᱟᱹᱱ ᱢᱟᱹᱭ ᱵᱟᱹᱵᱩ ᱛᱟᱠᱚ ᱢᱮᱱᱟᱜ ᱠᱚᱣᱟ, ᱡᱟᱦᱟᱸ ᱞᱮᱠᱟ ᱱᱤᱛᱚᱜ ᱮᱴᱟᱜ ᱡᱟᱹᱛᱤ ᱠᱚᱣᱟᱜ ᱦᱳᱞᱤ ᱯᱚᱨᱚᱵᱽ ᱠᱚ ᱢᱟᱱᱟᱣ ᱮᱫᱟ, ᱚᱱᱟ ᱞᱮᱠᱟᱛᱮ ᱟᱵᱚᱣᱟᱜ ᱫᱚ ᱵᱟᱠᱚ ᱥᱟᱵ ᱫᱚᱦᱚᱭᱮᱫᱟ, ᱮᱴᱟᱜ ᱦᱚᱲᱟᱜ ᱠᱚ ᱥᱟᱵ ᱫᱚᱦᱚᱭᱮᱫᱟ ᱠᱚ᱾ ᱛᱟᱦᱞᱮ ᱛᱮᱦᱮᱧ ᱡᱩᱫᱤ 2023 ᱥᱟᱞ ᱪᱟᱞᱟᱜ ᱠᱟᱱᱟ, ᱛᱟᱦᱞᱮ 2050 ᱥᱟᱞ ᱨᱮ ᱵᱟᱝ 40 ᱥᱟᱞ ᱨᱮ ᱚᱴᱳᱢᱮᱴᱤᱠ ᱩᱱᱠᱩ ᱠᱩᱲᱵᱤ ᱠᱚ ᱛᱮᱦᱮᱧ ᱡᱟᱦᱟᱸ ᱞᱮᱠᱟ ᱰᱟᱦᱟᱨ ᱨᱮ ᱟᱬᱜᱚ ᱠᱟᱛᱮ ᱟᱱᱫᱳᱞᱚᱱ ᱦᱩᱭᱩᱜ ᱠᱟᱱ ᱛᱟᱠᱚᱣᱟ, ᱱᱤᱝᱠᱟᱹ ᱜᱮ ᱟᱵᱚ ᱦᱚᱸ ᱟᱱᱫᱳᱞᱚᱱ ᱦᱩᱭᱩᱜ ᱛᱟᱵᱚᱱᱟ ᱡᱮ ᱟᱞᱮᱭᱟᱜ ᱵᱟᱦᱟ ᱯᱚᱨᱚᱵᱽ ᱫᱮᱱ ᱛᱟᱞᱮ, ᱟᱞᱮᱭᱟᱜ ᱫᱮᱱ ᱢᱟᱜ ᱢᱚᱬᱮ ᱫᱮᱱ ᱛᱟᱞᱮ, ᱵᱟᱝ ᱟᱞᱮᱭᱟᱜ ᱡᱟᱦᱟᱸ ᱥᱚᱝᱥᱠᱨᱤᱛᱤ ᱥᱮ ᱠᱟᱞᱪᱟᱨ ᱡᱟᱦᱟᱸ ᱢᱮᱱᱟᱜ ᱛᱟᱞᱮᱭᱟ, ᱱᱚᱣᱟ ᱫᱮᱱ ᱛᱟᱞᱮ, ᱱᱚᱜᱼᱚ ᱱᱤᱝᱠᱟᱹᱱᱟᱜ ᱩᱱ ᱫᱚ ᱟᱱᱫᱳᱞᱚᱱ ᱦᱩᱭᱩᱜ ᱛᱟᱢᱟ᱾ ᱢᱮᱱᱠᱷᱟᱱ ᱱᱚᱰᱮ ᱢᱤᱫᱴᱟᱝ ᱦᱟᱦᱟᱲᱟ ᱨᱮᱱᱟᱜ ᱠᱟᱛᱷᱟ ᱫᱚ ᱱᱚᱣᱟ ᱠᱟᱱᱟ, ᱛᱮᱦᱮᱧ ᱟᱢ ᱟᱢᱛᱮ ᱟᱢᱟᱜ ᱟᱭᱰᱮᱱᱴᱤᱴᱤᱢ ᱪᱟᱵᱟᱭᱮᱫ ᱛᱟᱢᱟ, ᱛᱮᱦᱮᱧ ᱟᱢ ᱟᱢᱛᱮ ᱟᱢᱟᱜ ᱥᱚᱝᱥᱠᱨᱤᱛᱤᱢ ᱪᱟᱵᱟᱭᱮᱫ ᱛᱟᱢᱟ, ᱛᱮᱦᱮᱧ ᱟᱢ ᱟᱢᱛᱮ ᱟᱢᱟᱜ ᱡᱟᱦᱟᱸ ᱛᱤᱱᱟᱹᱜ ᱜᱟᱱ ᱟᱹᱨᱤᱪᱟᱹᱞᱤ ᱢᱮᱱᱟᱜ ᱛᱟᱢᱟ, ᱱᱚᱣᱟᱢ ᱪᱟᱵᱟᱭᱮᱫᱟ ᱟᱨ ᱯᱚᱨᱚᱵᱚᱨᱛᱤ ᱛᱮ ᱥᱚᱨᱠᱟᱨ ᱴᱷᱮᱱ ᱟᱱᱫᱳᱞᱚᱱ ᱠᱟᱛᱮᱢ ᱞᱟᱹᱞᱟᱹᱭ ᱠᱟᱱᱟ ᱡᱮ ᱱᱚᱣᱟ ᱤᱧᱟᱹᱜ ᱮᱢ ᱠᱟᱹᱛᱤᱧ ᱢᱮ᱾ ᱱᱚᱣᱟ ᱫᱚ ᱟᱹᱰᱤ ᱢᱤᱫᱴᱟᱝ ᱵᱚᱠᱟᱢᱤ ᱨᱮᱱᱟᱜ ᱠᱟᱹᱢᱤ ᱠᱟᱱᱟ᱾ ᱛᱮᱦᱮᱧ ᱟᱢᱟᱜ ᱟᱢᱛᱮ ᱟᱢ ᱵᱟᱢ ᱥᱟᱵ ᱫᱚᱦᱚ ᱫᱟᱲᱮᱭᱟᱜ ᱠᱟᱱᱟ, ᱟᱨ ᱟᱢ ᱛᱮᱜᱮ ᱟᱢᱮᱢ ᱟᱫᱮᱜ ᱛᱟᱢᱟ, ᱟᱨ ᱟᱫ ᱠᱟᱛᱮ ᱟᱢ ᱫᱚᱢ ᱞᱟᱹᱞᱟᱹᱭ ᱠᱟᱱᱟ, ᱩᱱᱠᱩ ᱡᱟᱦᱟᱸ ᱞᱮᱠᱟ ᱠᱩᱲᱵᱤ ᱠᱚ ᱞᱟᱹᱞᱟᱹᱭ ᱠᱟᱱᱟ, ᱫᱮᱱ ᱮᱢ ᱠᱟᱛᱟᱞᱮᱢ᱾ ᱟᱨ ᱡᱟᱦᱟᱸ ᱡᱤᱱᱤᱥ ᱟᱢᱟᱜ ᱛᱟᱦᱮᱸ ᱠᱟᱱ ᱛᱟᱢᱟ, ᱚᱱᱟ ᱟᱢ ᱵᱟᱢ ᱠᱩᱥᱤ ᱠᱟᱣᱫᱟ᱾ ᱱᱤᱛᱚᱜ ᱦᱚᱸ ᱱᱚᱝᱠᱟ ᱜᱮ ᱧᱮᱞᱚᱜ ᱠᱟᱱᱟ᱾ ᱱᱤᱛᱚᱜ ᱟᱵᱚᱣᱟᱜ ᱵᱟᱦᱟ ᱯᱚᱨᱚᱵᱽ ᱟᱹᱰᱤ ᱟᱭᱢᱟ ᱯᱟᱹᱴᱷᱩᱣᱟᱹ ᱢᱟᱹᱭ ᱵᱟᱹᱵᱩ ᱛᱟᱠᱚ ᱥᱟᱶᱛᱮ ᱡᱩᱣᱟᱹᱱ ᱠᱚ ᱡᱟᱦᱟᱸᱭ ᱢᱮᱱᱟᱜ ᱠᱚ, ᱱᱩᱠᱩ ᱟᱵᱚᱣᱟᱜ ᱵᱟᱠᱚ ᱠᱩᱥᱤᱭᱟᱜ ᱠᱟᱱᱟ, ᱚᱱᱟᱨᱮ ᱵᱟᱠᱚ ᱯᱟᱨᱴᱤᱥᱤᱯᱮᱴ ᱫᱟᱠᱚ᱾ ᱢᱮᱱᱠᱷᱟᱱ ᱮᱴᱟᱜ ᱦᱚᱲᱟᱜ ᱨᱮᱫᱚ ᱡᱟᱹᱥᱛᱤ ᱠᱟᱭᱛᱮ ᱡᱟᱹᱥᱛᱤ ᱠᱚ ᱯᱟᱨᱴᱤᱥᱤᱯᱮᱴ ᱫᱟᱠᱚ᱾ ᱱᱤᱝᱠᱟᱹᱛᱮ ᱟᱵᱚᱣᱟᱜ ᱵᱟᱹᱭ ᱵᱟᱹᱭᱛᱮ ᱱᱚᱣᱟ ᱡᱟᱦᱟᱸ ᱟᱵᱚᱣᱟᱜ ᱟᱭᱰᱮᱱᱴᱤᱴᱤ, ᱥᱟᱱᱛᱟᱲ ᱠᱚᱣᱟᱜ ᱡᱟᱦᱟᱸ ᱟᱭᱰᱮᱱᱴᱤᱴᱤ, ᱱᱚᱣᱟ ᱡᱩᱫᱤ ᱟᱫᱚᱜᱼᱟ, ᱛᱟᱦᱚᱞᱮ ᱦᱟᱯᱮᱱ ᱫᱤᱱ ᱨᱮ ᱩᱱᱠᱩ ᱠᱩᱲᱵᱤ ᱞᱮᱠᱟ ᱟᱵᱚ ᱦᱚᱸ ᱰᱟᱦᱟᱨ ᱨᱮ ᱟᱬᱜᱚ ᱠᱟᱛᱮ ᱞᱟᱹᱭ ᱦᱩᱭᱩᱜ ᱛᱟᱵᱚᱱᱟ ᱫᱮ ᱟᱞᱮᱭᱟᱜ ᱱᱚᱣᱟ ᱟᱭᱰᱮᱱᱴᱤᱴᱤ ᱵᱟᱧᱪᱟᱣ ᱞᱟᱹᱜᱤᱫ ᱥᱚᱨᱠᱟᱨ ᱟᱢ ᱫᱮᱱ ᱢᱮᱫ ᱞᱩᱛᱩᱨᱟᱜ ᱢᱮ, ᱥᱮ ᱥᱚᱨᱠᱟᱨ ᱟᱞᱮ ᱫᱮᱱ ᱜᱚᱲᱚ ᱮᱢᱟᱞᱮ ᱢᱮ, ᱱᱚᱝᱠᱟᱱᱟᱜ ᱵᱚᱱ ᱞᱟᱹᱭᱟ᱾ ᱟᱨ ᱚᱱᱟ ᱞᱮᱠᱟᱛᱮ ᱤᱧ ᱫᱩᱧ ᱞᱟᱹᱭᱟ ᱡᱮ ᱱᱤᱡᱮᱨᱟᱜ ᱟᱭᱰᱮᱱᱴᱤᱴᱤ ᱵᱟᱧᱪᱟᱣ ᱞᱟᱹᱜᱤᱫ ᱛᱮᱠᱷᱟᱱ ᱫᱚ ᱮᱴᱟᱜ ᱦᱚᱲᱟᱜ ᱫᱚ ᱢᱟᱱᱟᱣ ᱩᱪᱤᱛ ᱵᱟᱝ ᱠᱟᱱᱟ᱾ ᱜᱚᱝᱠᱮ, ᱡᱟᱦᱟᱸ ᱞᱮᱠᱟ ᱵᱤᱱ ᱢᱮᱱ ᱠᱮᱫᱟ, ᱱᱤᱛ ᱡᱩᱫᱤ ᱱᱚᱝᱠᱟ ᱜᱮ ᱥᱟᱱᱛᱟᱲ ᱠᱚᱣᱟᱜ ᱯᱚᱨᱚᱵᱽ ᱯᱩᱱᱟᱹᱭ ᱵᱟᱹᱜᱤ ᱠᱟᱛᱮ ᱥᱮ ᱥᱟᱱᱛᱟᱲ ᱠᱚᱣᱟᱜ ᱵᱚᱸᱜᱟ ᱵᱩᱨᱩ ᱵᱟᱹᱜᱤ ᱠᱟᱛᱮ ᱪᱷᱟᱹᱛᱤᱠ ᱠᱚᱣᱟᱜ ᱯᱚᱨᱚᱵᱽ ᱯᱩᱱᱟᱹᱭ ᱠᱚ ᱟᱯᱱᱟᱨᱟ, ᱮᱱᱠᱷᱟᱱ ᱫᱚ ᱦᱤᱡᱩᱜ ᱠᱟᱱ ᱫᱤᱱ ᱨᱮ ᱥᱟᱱᱛᱟᱲ ᱠᱚᱠᱚ ᱟᱫᱚᱜ ᱞᱮᱠᱟ ᱜᱮ ᱢᱚᱱᱮᱜ ᱠᱟᱱᱟ᱾ ᱦᱳᱭ, ᱦᱳᱭ, ᱮᱠᱫᱚᱢ ᱱᱚᱣᱟ ᱫᱚ ᱮᱠᱫᱚᱢ ᱥᱟᱹᱨᱤ ᱩᱛᱟᱹᱨ ᱠᱟᱛᱷᱟ ᱠᱟᱱ ᱜᱮᱭᱟ᱾ ᱡᱟᱦᱟᱸ ᱞᱮᱠᱟ ᱠᱩᱲᱵᱤ ᱠᱚ ᱢᱤᱫ ᱚᱠᱛᱚ ᱟᱠᱚᱣᱟᱜ ᱥᱚᱝᱥᱠᱨᱤᱛᱤ, ᱟᱠᱚᱣᱟᱜ ᱟᱹᱨᱤᱪᱟᱹᱞᱤ ᱵᱟᱹᱜᱤ ᱠᱟᱛᱮ ᱮᱴᱟᱜ ᱫᱷᱚᱨᱚᱢ, ᱢᱟᱱᱮ ᱮᱴᱟᱜ ᱦᱚᱲᱟᱜ ᱠᱚ ᱟᱯᱱᱟᱨ ᱞᱮᱫ ᱠᱷᱟᱹᱛᱤᱨ ᱛᱮ ᱛᱮᱦᱮᱧ ᱩᱱᱠᱩ ᱡᱟᱦᱟᱸ ᱞᱮᱠᱟ ᱠᱚ ᱟᱫ ᱟᱠᱟᱱᱟ ᱠᱚ, ᱚᱱᱠᱟᱜᱮ ᱛᱮᱦᱮᱧ ᱟᱵᱚ ᱦᱚᱸᱵᱚᱱ ᱟᱫ ᱫᱟᱲᱮᱭᱟᱜᱼᱟ᱾ ᱮᱠᱟᱞ, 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 ᱮᱠᱟᱞ᱾ ᱮᱱᱠᱷᱟᱱ ᱱᱚᱣᱟ ᱥᱟᱶ ᱥᱟᱶᱛᱮ ᱡᱟᱦᱟᱸ ᱞᱮᱠᱟ ᱟᱵᱚᱱᱟᱜ ᱟᱹᱨᱤᱪᱟᱹᱞᱤ ᱠᱚ ᱢᱮᱱᱟᱜᱼᱟ, ᱚᱱᱟ ᱞᱮᱠᱟᱛᱮ ᱪᱮᱫ ᱪᱮᱫ ᱟᱨᱦᱚᱸ ᱤᱯᱷᱮᱠᱴ ᱥᱮ ᱪᱮᱫ ᱪᱮᱫ ᱠᱷᱟᱹᱛᱤᱨ ᱟᱵᱚ ᱦᱳᱞᱤ ᱫᱚ ᱵᱟᱝᱵᱚᱱ ᱢᱟᱱᱟᱣ ᱜᱮᱭᱟ? ᱟᱨ ᱪᱮᱫ ᱪᱮᱫ ᱟᱨᱦᱚᱸ ᱥᱚᱢᱟᱡᱽ ᱛᱟᱞᱟᱨᱮ ᱟᱱᱟᱴ ᱧᱮᱞ ᱫᱟᱲᱮᱭᱟᱜᱼᱟ ᱱᱚᱣᱟ ᱠᱚ ᱠᱷᱟᱹᱛᱤᱨ ᱛᱮ? ᱦᱳᱭ, ᱟᱫᱚ ᱱᱚᱣᱟ ᱡᱟᱦᱟᱸ ᱡᱩᱫᱤ ᱟᱵᱚ ᱮᱴᱟᱜ ᱫᱷᱚᱨᱚᱢ ᱨᱮᱱᱟᱜ ᱟᱹᱨᱤᱪᱟᱹᱞᱤ ᱠᱚ ᱵᱟᱝ ᱟᱠᱚᱣᱟᱜ ᱡᱟᱦᱟᱸ ᱥᱚᱝᱥᱠᱨᱤᱛᱤ ᱡᱩᱫᱤ ᱟᱵᱚ ᱵᱚᱱ ᱟᱯᱱᱟᱨᱟᱵᱚᱱ, ᱱᱚᱰᱮ ᱫᱚ ᱟᱹᱰᱤ ᱢᱟᱨᱟᱝ ᱢᱤᱫᱴᱟᱝ ᱤᱯᱷᱮᱠᱴ ᱯᱟᱲᱟᱣ ᱫᱟᱲᱮᱭᱟᱜ ᱛᱟᱵᱚᱱᱟ᱾ ᱢᱤᱫ ᱠᱟᱛᱷᱟ ᱛᱮ ᱡᱩᱫᱤ ᱟᱵᱚ ᱱᱚᱰᱮ ᱵᱚᱱ ᱧᱮᱞᱟᱵᱚᱱ, ᱛᱮᱦᱮᱧ ᱡᱟᱦᱟᱸ ᱞᱮᱠᱟ ᱦᱳᱞᱤ ᱠᱚ ᱮᱱᱮᱡ ᱠᱟᱱ ᱛᱟᱵᱚᱱᱟ, ᱡᱟᱦᱟᱸᱭ ᱛᱮᱦᱮᱧ ᱡᱩᱣᱟᱹᱱ ᱢᱟᱹᱭ ᱵᱟᱹᱵᱩ ᱛᱟᱠᱚ ᱡᱟᱦᱟᱸ ᱞᱮᱠᱟ ᱦᱳᱞᱤ ᱠᱚ ᱮᱱᱮᱡ ᱠᱟᱱ ᱛᱟᱵᱚᱱᱟ, ᱱᱚᱣᱟ ᱦᱳᱞᱤ ᱮᱱᱮᱡ ᱨᱮ ᱢᱤᱫᱴᱟᱝ ᱡᱤᱱᱤᱥ ᱧᱮᱞᱚᱜ ᱠᱟᱱᱟ, ᱡᱟᱦᱟᱸ ᱞᱮᱠᱟ ᱟᱵᱚ ᱥᱟᱶᱛᱟ ᱛᱟᱞᱟ ᱨᱮᱜᱮ ᱯᱟᱹᱦᱤᱞ ᱟᱹᱜᱤᱞ ᱦᱟᱯᱲᱟᱢ ᱠᱚᱣᱟᱜ ᱠᱟᱛᱷᱟ ᱞᱮᱠᱟᱛᱮ ᱡᱟᱦᱟᱸ ᱞᱮᱠᱟ ᱵᱚᱱ ᱧᱮᱞ ᱟᱹᱜᱩ ᱟᱠᱟᱫᱟ, ᱵᱟᱝ ᱟᱸᱡᱚᱢ ᱟᱹᱜᱩ ᱟᱠᱟᱫᱟ ᱵᱚᱱ, ᱡᱮ ᱢᱤᱫᱴᱟᱝ ᱠᱩᱲᱤ ᱜᱤᱫᱽᱨᱟᱹ ᱡᱩᱫᱤ ᱟᱢ ᱢᱚᱞᱚᱝ ᱨᱮᱦᱚᱸ ᱫᱷᱩᱲᱤᱢ ᱡᱚᱫ ᱟᱭᱟ, ᱥᱮ ᱫᱷᱩᱲᱤ ᱥᱤᱸᱫᱩᱨ ᱛᱮᱦᱚᱸ ᱡᱩᱫᱤ ᱟᱢ ᱦᱚᱨᱟᱥᱤ ᱨᱮᱢ ᱡᱚᱫ ᱟᱭᱟ, ᱛᱟᱦᱚᱞᱮ ᱩᱱᱤ ᱫᱚ ᱟᱢᱤᱡ ᱦᱚᱲ ᱠᱟᱱᱟᱭ ᱢᱮᱱᱛᱮ ᱱᱤᱝᱠᱟᱹᱱᱟᱜ ᱠᱟᱛᱷᱟ ᱦᱚᱸᱠᱚ ᱞᱟᱹᱭ ᱟᱹᱜᱩ ᱠᱟᱫᱟ, ᱵᱟᱝ ᱟᱢ ᱫᱚᱢ ᱤᱛᱩᱫ ᱠᱮᱫᱮᱭᱟ ᱢᱮᱱᱛᱮ ᱱᱤᱝᱠᱟᱹᱱᱟᱜ ᱠᱟᱛᱷᱟ ᱠᱚ ᱞᱟᱹᱭ ᱟᱹᱜᱩ ᱠᱟᱫᱟ ᱠᱚ᱾ ᱛᱟᱦᱚᱞᱮ ᱛᱮᱦᱮᱧ ᱟᱵᱚ ᱡᱟᱦᱟᱸ ᱛᱤᱱᱟᱹᱜ ᱜᱟᱱ ᱦᱳᱞᱤ ᱵᱚᱱ ᱮᱱᱮᱡ ᱠᱟᱱᱟ ᱵᱚᱱ, ᱡᱟᱦᱟᱸ ᱛᱤᱱᱟᱹᱜ ᱜᱟᱱ ᱥᱟᱹᱜᱟᱹᱭ ᱥᱚᱢᱯᱚᱨᱠᱚ ᱠᱚ ᱦᱩᱭᱩᱜ ᱛᱟᱵᱚᱱᱟ, ᱦᱳᱭ ᱵᱟᱹᱦᱩᱭ ᱦᱩᱭᱩᱜ ᱛᱟᱢᱟᱭ, ᱵᱟᱝ ᱜᱚᱲᱚᱢᱮ ᱦᱩᱭᱩᱜ ᱛᱟᱢᱟᱭ, ᱵᱟᱝ ᱚᱱᱠᱟ ᱡᱟᱦᱟᱸ ᱞᱮᱠᱟ ᱥᱟᱹᱜᱟᱹᱭ ᱥᱚᱢᱯᱚᱨᱠᱚ ᱦᱩᱭᱩᱜ ᱠᱟᱱᱟ, ᱱᱩᱠᱩ ᱠᱚ ᱡᱟᱦᱟᱸ ᱞᱮᱠᱟ ᱛᱮᱦᱮᱧ ᱟᱵᱚ ᱦᱳᱞᱤ ᱵᱚᱱ ᱚᱡᱚᱜ ᱟᱠᱚ ᱠᱟᱱᱟ ᱥᱮ ᱟᱵᱤᱨ ᱡᱟᱦᱟᱸ ᱵᱚᱱ ᱚᱡᱚᱜ ᱟᱠᱚ ᱠᱟᱱᱟ, ᱫᱤᱠᱩᱣᱟᱜ ᱡᱟᱦᱟᱸ ᱚᱱᱟ ᱨᱚᱝ ᱥᱮ ᱪᱷᱟᱹᱛᱤᱠ ᱠᱚᱣᱟᱜ ᱡᱟᱦᱟᱸ ᱨᱚᱝ, ᱱᱚᱣᱟ ᱡᱚᱠᱷᱚᱱ ᱵᱚᱱ ᱚᱡᱚᱜ ᱟᱠᱚ ᱠᱟᱱᱟ, ᱧᱮᱞ ᱯᱮ ᱱᱚᱰᱮ ᱢᱤᱫᱴᱟᱝ ᱡᱤᱱᱤᱥ ᱴᱟᱜ, ᱱᱚᱰᱮ ᱦᱩᱭ ᱫᱟᱲᱮᱭᱟᱜᱼᱟ ᱟᱢ ᱢᱤᱫᱴᱟᱝ ᱰᱟᱺᱜᱩᱣᱟᱹ ᱠᱩᱲᱤ ᱜᱤᱫᱽᱨᱟᱹ ᱦᱚᱸᱢ ᱚᱡᱚᱜ ᱟᱭ ᱠᱟᱱᱟᱢ᱾ ᱛᱟᱦᱚᱞᱮ ᱚᱱᱟ ᱞᱮᱠᱟᱛᱮ ᱟᱵᱚᱣᱟᱜ ᱡᱟᱦᱟᱸ ᱥᱮᱨᱣᱟ ᱨᱮᱱᱟᱜ ᱟᱹᱨᱤᱪᱟᱹᱞᱤ ᱵᱟᱝ ᱟᱵᱚ ᱟᱹᱜᱤᱞ ᱦᱟᱯᱲᱟᱢ ᱠᱚ ᱡᱟᱦᱟᱸ ᱞᱮᱠᱟ ᱠᱚ ᱞᱟᱹᱭ ᱟᱹᱜᱩ ᱟᱠᱟᱫᱟ ᱡᱮ ᱢᱤᱫᱴᱟᱝ ᱠᱩᱲᱤ ᱜᱤᱫᱽᱨᱟᱹ ᱡᱩᱫᱤ ᱢᱚᱞᱚᱝ ᱨᱮᱦᱚᱸ ᱟᱢ ᱨᱚᱝ ᱮᱢ ᱡᱚᱫ ᱟᱭᱟ ᱥᱮ ᱢᱚᱞᱚᱝ ᱨᱮᱦᱚᱸ ᱢᱤᱫᱴᱟᱝ ᱡᱩᱫᱤ ᱟᱢ ᱫᱷᱩᱲᱤ ᱥᱤᱸᱫᱩᱨ ᱦᱚᱸᱢ ᱡᱚᱫ ᱟᱭᱟ, ᱛᱟᱦᱚᱞᱮ ᱚᱱᱟ ᱞᱮᱠᱟᱛᱮ ᱟᱢᱤᱡ ᱦᱚᱲᱮ ᱦᱩᱭᱩᱜ ᱛᱟᱢᱟᱭ᱾ ᱢᱮᱱᱠᱷᱟᱱ ᱛᱮᱦᱮᱧ ᱢᱟ ᱟᱢ ᱦᱳᱞᱤ ᱮᱱᱮᱡ ᱚᱠᱛᱚ ᱨᱮ ᱥᱩᱫᱷᱩ ᱢᱤᱫᱴᱟᱝ ᱫᱚ ᱵᱟᱝ, ᱵᱟᱨᱭᱟ ᱯᱮᱭᱟ ᱠᱩᱲᱤ ᱜᱤᱫᱽᱨᱟᱹ ᱟᱢᱮᱢ ᱱᱤᱝᱠᱟᱹ ᱢᱚᱞᱚᱝ ᱨᱮ ᱵᱟᱝ ᱵᱚᱦᱚᱜ ᱨᱮ ᱟᱵᱤᱨᱮᱢ ᱡᱚᱫ ᱟᱠᱚ ᱠᱟᱱᱟ᱾ ᱛᱟᱦᱚᱞᱮ ᱛᱮᱦᱮᱧ ᱛᱚ ᱱᱤᱱᱟᱹᱜ ᱜᱟᱱ ᱦᱚᱲ ᱟᱢᱨᱮᱱ ᱥᱮ ᱟᱢᱨᱮᱱ ᱦᱚᱲ ᱠᱚ ᱦᱩᱭᱩᱜᱼᱟ, ᱱᱤᱝᱠᱟᱹᱱᱟᱜ ᱢᱤᱫᱴᱟᱝ ᱯᱨᱚᱢᱟᱱᱚᱜ ᱠᱟᱱᱟ ᱛᱚ᱾ ᱟᱨ ᱚᱱᱟ ᱥᱟᱶ ᱥᱟᱶᱛᱮ ᱱᱚᱰᱮ ᱢᱤᱫᱴᱟᱝ ᱢᱟᱨᱟᱝ ᱠᱟᱛᱷᱟ, ᱡᱩᱫᱤ ᱟᱢ ᱩᱱᱤ ᱛᱮᱦᱮᱧ ᱵᱟᱢ ᱵᱟᱯᱞᱟᱭᱮᱭᱟ ᱥᱮ ᱟᱢᱤᱡ ᱦᱚᱲ ᱞᱮᱠᱟ ᱡᱩᱫᱤ ᱢᱟᱱᱮ ᱦᱩᱭᱩᱜ, ᱢᱟᱱᱮ ᱟᱵᱚᱣᱟᱜ ᱡᱟᱦᱟᱸ ᱞᱮᱠᱟ ᱥᱤᱥᱴᱮᱢ ᱛᱮ ᱵᱟᱝ ᱥᱮᱨᱣᱟ ᱞᱮᱠᱟ ᱡᱟᱦᱟᱸ ᱠᱚ ᱥᱟᱶᱛᱟ ᱛᱟᱞᱟ ᱨᱮᱠᱚ ᱞᱟᱹᱭ ᱟᱹᱜᱩ ᱟᱠᱟᱫᱟ, ᱛᱮᱦᱮᱧ ᱡᱩᱫᱤ ᱟᱢ ᱩᱱᱤ ᱨᱚᱝ ᱮᱢ ᱚᱡᱚᱜ ᱟᱭᱟ, ᱛᱟᱦᱚᱞᱮ ᱪᱤᱠᱟᱹᱜ ᱠᱟᱱᱟ? ᱩᱱᱤ ᱫᱚ ᱟᱢᱤᱡ ᱦᱚᱲᱮ ᱦᱩᱭᱩᱜ ᱠᱟᱱᱟᱭ᱾ ᱟᱨ ᱡᱩᱫᱤ ᱚᱱᱟ ᱡᱟᱭᱜᱟ ᱨᱮ ᱟᱢ ᱩᱱᱤ ᱛᱮᱦᱮᱧ ᱫᱚ ᱵᱟᱢ ᱵᱟᱯᱞᱟᱭᱮ ᱠᱟᱱᱟ, ᱢᱮᱱᱠᱷᱟᱱ ᱟᱢ ᱫᱚ ᱚᱱᱟ ᱦᱳᱞᱤ ᱮᱢ ᱮᱱᱮᱡ ᱠᱟᱱᱟ, ᱢᱮᱱᱠᱷᱟᱱ ᱛᱟᱦᱚᱞᱮ ᱛᱚ ᱩᱱᱤ ᱫᱚ ᱟᱵᱚ ᱛᱮᱦᱮᱧ ᱪᱷᱟᱹᱰᱣᱤ ᱞᱮᱠᱟ ᱛᱮᱦᱚᱸ ᱵᱚᱱ ᱞᱮᱠᱷᱟ ᱫᱟᱲᱮᱭᱟᱭᱟ ᱵᱚᱱ᱾ ᱪᱮᱫᱟᱜ ᱥᱮ ᱟᱢ ᱡᱩᱫᱤ ᱵᱟᱢ ᱟᱹᱜᱩᱭᱮᱭᱟᱢ, ᱥᱮ ᱱᱚᱜᱼᱚ ᱱᱤᱝᱠᱟᱹᱱᱟᱜ ᱢᱤᱫᱴᱟᱝ ᱠᱟᱛᱷᱟ ᱦᱚᱸ ᱦᱤᱡᱩᱜ ᱠᱟᱱᱟ ᱛᱮᱦᱮᱧ᱾ ᱟᱨ ᱚᱱᱟ ᱥᱟᱶ ᱥᱟᱶᱛᱮ ᱡᱩᱫᱤ ᱟᱨ ᱢᱤᱫᱴᱟᱝ ᱱᱚᱰᱮ ᱢᱟᱨᱟᱝ ᱡᱤᱱᱤᱥ ᱮᱢ ᱧᱮᱞᱟ, ᱥᱟᱭᱮᱱᱴᱤᱥᱴ ᱞᱮᱠᱟᱛᱮ ᱥᱮ ᱵᱤᱜᱽᱜᱟᱱ ᱥᱚᱢᱢᱚᱛᱚ ᱞᱮᱠᱟᱛᱮ ᱡᱟᱦᱟᱸ ᱞᱮᱠᱟ ᱱᱚᱰᱮᱢ ᱧᱮᱞᱟ ᱡᱮ ᱢᱤᱫᱴᱟᱝ ᱟᱵᱤᱨ ᱥᱮ ᱨᱚᱝ, ᱱᱚᱣᱟ ᱫᱚ ᱢᱤᱫᱴᱟᱝ ᱠᱮᱢᱤᱠᱮᱞ ᱨᱮᱱᱟᱜ ᱡᱤᱱᱤᱥ ᱠᱟᱱᱟ᱾ ᱱᱚᱣᱟ ᱠᱮᱢᱤᱠᱮᱞ ᱨᱮᱱᱟᱜ ᱡᱤᱱᱤᱥ ᱛᱮᱦᱮᱧ ᱡᱩᱫᱤ ᱟᱢ ᱢᱤᱫᱴᱟᱝ ᱦᱚᱲᱟᱜ ᱢᱮᱫᱦᱟ ᱨᱮᱢ ᱡᱚᱫ ᱫᱟ ᱥᱮ ᱢᱚᱞᱚᱝ ᱨᱮᱢ ᱡᱚᱫ ᱫᱟ, ᱚᱱᱟ ᱡᱟᱭᱜᱟ ᱨᱮ ᱡᱩᱫᱤ ᱩᱱᱤ ᱢᱮᱫ ᱨᱮ ᱵᱚᱞᱚᱣᱟᱭᱟ, ᱛᱚ ᱢᱮᱫ ᱨᱮᱱᱟᱜ ᱢᱤᱫᱴᱟᱝ ᱢᱟᱨᱟᱝ ᱤᱯᱷᱮᱠᱴ ᱯᱟᱲᱟᱣ ᱫᱟᱲᱮᱭᱟᱜ ᱛᱟᱭᱟ, ᱥᱮ ᱩᱱᱤᱭᱟᱜ ᱢᱮᱫ ᱨᱮ ᱢᱤᱫᱴᱟᱝ ᱵᱟᱹᱲᱤᱡ ᱥᱮᱫ ᱪᱟᱞᱟᱣ ᱫᱟᱲᱮᱭᱟᱜ ᱛᱟᱭᱟ, ᱱᱤᱝᱠᱟᱹᱱᱟᱜ ᱢᱤᱫᱴᱟᱝ ᱵᱮᱯᱟᱨ ᱦᱚᱸ ᱢᱮᱱᱟᱜᱼᱟ᱾ ᱡᱟᱦᱟᱸ ᱫᱚ ᱥᱟᱭᱮᱱᱥ ᱠᱚᱣᱟᱜ ᱠᱟᱛᱷᱟ ᱞᱮᱠᱟᱛᱮ, ᱡᱟᱦᱟᱸ ᱦᱳᱞᱤ ᱥᱮ ᱨᱚᱝ ᱠᱚ ᱡᱟᱦᱟᱸ ᱠᱚ ᱛᱮᱭᱟᱨ ᱫᱟ, ᱚᱱᱟ ᱫᱚ ᱠᱮᱢᱤᱠᱮᱞ ᱠᱟᱱᱟ ᱛᱚ ᱱᱚᱣᱟ ᱫᱚ᱾ ᱟᱨ ᱚᱱᱟ ᱥᱟᱶ ᱥᱟᱶᱛᱮ ᱛᱮᱦᱮᱧ ᱡᱩᱫᱤ ᱱᱚᱰᱮᱢ ᱧᱮᱞᱟ, ᱟᱵᱚᱣᱟᱜ ᱡᱟᱦᱟᱸ ᱱᱚᱣᱟ ᱵᱟᱦᱟ ᱯᱚᱨᱚᱵᱽ, ᱟᱵᱚ ᱥᱩᱨ ᱫᱤᱱ ᱨᱮᱜᱮ ᱵᱚᱱ ᱧᱮᱞ ᱠᱟᱫᱟ, ᱡᱮ ᱞᱮᱠᱟ ᱡᱟᱦᱟᱸ ᱴᱟᱴᱟ ᱨᱮᱱᱟᱜ, ᱴᱟᱴᱟ ᱠᱚᱨᱚᱱᱰᱤ ᱨᱮ ᱫᱤᱥᱚᱢ ᱡᱟᱦᱮᱨ ᱡᱟᱦᱟᱸ ᱦᱮᱱᱟᱜᱼᱟ, ᱱᱚᱰᱮ ᱟᱹᱰᱤ ᱨᱟᱹᱥᱠᱟᱹ ᱥᱟᱞᱟᱜ ᱛᱮ ᱡᱟᱦᱟᱸ ᱞᱮᱠᱟ ᱚᱸᱰᱮ ᱛᱮᱦᱮᱧ ᱦᱳᱞᱤ ᱯᱚᱨᱚᱵᱽ, ᱦᱳᱞᱤ ᱯᱚᱨᱚᱵᱽ ᱫᱚ ᱵᱟᱝᱟ, ᱛᱮᱦᱮᱧ ᱚᱸᱰᱮ ᱡᱟᱦᱟᱸ ᱞᱮᱠᱟ ᱵᱟᱦᱟ ᱯᱚᱨᱚᱵᱽ ᱠᱚ ᱢᱟᱱᱟᱣ ᱵᱟᱛᱟᱣ ᱠᱮᱫᱟ᱾ ᱱᱚᱣᱟ ᱵᱟᱦᱟ ᱯᱚᱨᱚᱵᱽ ᱨᱮ ᱛᱮᱦᱮᱧ ᱚᱸᱰᱮ ᱡᱟᱦᱟᱸ ᱞᱮᱠᱟ ᱠᱚ ᱢᱟᱱᱟᱣ ᱮᱫᱟ, ᱱᱚᱝᱠᱟ ᱜᱮ ᱛᱮᱦᱮᱧ ᱯᱨᱚᱛᱤᱴᱤ ᱟᱛᱳ ᱨᱮ ᱡᱟᱦᱟᱸ ᱡᱟᱦᱟᱸ ᱠᱚᱨᱮ ᱛᱮᱦᱮᱧ ᱡᱟᱦᱮᱨ ᱠᱚ ᱢᱮᱱᱟᱜᱼᱟ, ᱡᱟᱦᱟᱸ ᱡᱟᱦᱟᱸ ᱟᱛᱳ ᱠᱚᱨᱮ ᱛᱮᱦᱮᱧ ᱡᱟᱦᱮᱨ ᱜᱟᱲ ᱠᱚ ᱢᱮᱱᱟᱜ ᱛᱟᱠᱚᱣᱟ, ᱚᱱᱟ ᱠᱚᱨᱮ ᱠᱚ ᱵᱚᱸᱜᱟ ᱵᱩᱨᱩᱭᱮᱫᱟ᱾ ᱟᱨ ᱱᱤᱭᱟᱹ ᱜᱮ ᱦᱳᱞᱤ ᱯᱚᱨᱚᱵᱽ ᱠᱚ, ᱢᱟᱱᱮ ᱱᱤᱝᱠᱟᱹ ᱜᱮ ᱱᱟᱜ ᱱᱚᱰᱮ, ᱦᱳᱞᱤ ᱯᱚᱨᱚᱵᱽ ᱫᱚ ᱵᱟᱝᱟ, ᱱᱚᱰᱮ ᱱᱤᱝᱠᱟᱹ ᱜᱮ ᱵᱟᱦᱟ ᱯᱚᱨᱚᱵᱽ ᱠᱚ ᱢᱟᱱᱟᱣ ᱫᱟᱠᱚ, ᱫᱟᱜ ᱠᱚ ᱫᱩᱞ ᱡᱚᱝ ᱠᱟᱱᱟ᱾ ᱟᱨ ᱱᱚᱣᱟ ᱫᱟᱜ ᱫᱩᱞ ᱡᱟᱦᱟᱸ ᱠᱟᱱᱟ, ᱱᱚᱣᱟ ᱫᱟᱜ ᱫᱩᱞ ᱫᱚ ᱢᱤᱫᱴᱟᱝ ᱯᱷᱟᱨᱪᱟ ᱯᱷᱟᱹᱨᱪᱤ, ᱥᱟᱯᱷᱟ ᱫᱟᱜ ᱠᱚ ᱫᱩᱞ ᱡᱚᱝ ᱠᱟᱱᱟ, ᱡᱟᱦᱟᱸ ᱫᱟᱜ ᱫᱚ ᱦᱩᱭᱩᱜ ᱠᱟᱱᱟ ᱟᱵᱚ ᱫᱷᱚᱨᱚᱢ ᱨᱮᱱᱟᱜ ᱥᱟᱹᱜᱩᱱ ᱞᱚᱴᱟ ᱫᱟᱜ ᱠᱚ ᱫᱩᱞ ᱡᱚᱝ ᱠᱟᱱᱟ ᱠᱚ, ᱡᱟᱦᱟᱸ ᱫᱚ ᱦᱩᱭᱩᱜ ᱠᱟᱱᱟ ᱟᱵᱚ ᱢᱟᱜ ᱢᱚᱬᱮᱜ ᱠᱟᱱᱟ ᱵᱚᱱ ᱥᱮ ᱡᱚᱠᱷᱚᱱ ᱠᱷᱟᱱ ᱜᱮᱵᱚᱱ ᱵᱟᱦᱟᱜ ᱠᱟᱱᱟ ᱵᱚᱱ, ᱡᱟᱦᱟᱸ ᱫᱚ ᱦᱩᱭᱩᱜ ᱠᱟᱱᱟ ᱱᱟᱭᱠᱮ ᱮᱨᱟ, ᱡᱟᱦᱟᱸᱭ ᱱᱟᱭᱠᱮ ᱮᱨᱟ ᱫᱤᱯᱤᱞ ᱤᱫᱤᱭᱟᱭ ᱱᱚᱣᱟ ᱥᱟᱹᱜᱩᱱ ᱴᱷᱤᱞᱤ ᱥᱮ ᱥᱟᱹᱜᱩᱱ ᱞᱚᱴᱟ ᱫᱟᱜ, ᱱᱚᱣᱟ ᱥᱟᱹᱜᱩᱱ ᱞᱚᱴᱟ ᱫᱟᱜ ᱠᱷᱚᱱᱟᱜ ᱜᱮ ᱟᱵᱚ ᱱᱚᱣᱟ ᱯᱷᱟᱨᱪᱟ ᱯᱷᱟᱹᱨᱪᱤ ᱡᱟᱦᱟᱸ ᱫᱟᱜ, ᱱᱚᱣᱟ ᱫᱟᱜ ᱟᱛᱮ ᱜᱮ ᱛᱮᱦᱮᱧ ᱫᱚ ᱟᱵᱚ ᱯᱷᱟᱥᱴ ᱚᱸᱰᱮ ᱵᱟᱦᱟ ᱫᱟᱜ ᱫᱩᱞ ᱫᱚᱵᱚᱱ ᱮᱛᱚᱦᱚᱵᱟᱵᱚᱱ᱾ ᱟᱨ ᱚᱱᱟ ᱞᱮᱠᱟᱛᱮ ᱦᱚᱸᱜᱼᱚ ᱱᱤᱝᱠᱟᱹᱱᱟᱜ ᱟᱵᱚᱣᱟᱜ ᱥᱮᱨᱣᱟ, ᱦᱚᱸᱜᱼᱚ ᱱᱤᱝᱠᱟᱹᱱᱟᱜ ᱯᱷᱟᱨᱪᱟ ᱯᱷᱟᱹᱨᱪᱤ, ᱡᱟᱦᱟᱸ ᱫᱚ ᱦᱩᱭᱩᱜ ᱠᱟᱱᱟ ᱵᱚᱸᱜᱟ ᱵᱩᱨᱩ ᱥᱟᱹᱠᱷᱤ ᱨᱮᱱᱟᱜ ᱢᱤᱫᱴᱟᱝ ᱥᱟᱹᱜᱩᱱ ᱞᱚᱴᱟ ᱨᱮᱱᱟᱜ ᱫᱟᱜ ᱠᱟᱱ ᱛᱟᱵᱚᱱᱟ᱾ ᱱᱚᱣᱟ ᱛᱮᱜᱮ ᱟᱵᱚ ᱛᱮᱦᱮᱧ ᱵᱟᱦᱟ ᱵᱚᱱ ᱢᱟᱱᱟᱣᱟ ᱥᱮ ᱵᱟᱦᱟ ᱫᱟᱜ ᱵᱚᱱ ᱫᱩᱞ ᱡᱚᱝᱟ᱾ ᱟᱨ ᱚᱱᱟ ᱞᱮᱠᱟᱛᱮ ᱛᱮᱦᱮᱧ ᱡᱩᱫᱤ ᱱᱚᱣᱟ ᱯᱷᱟᱨᱪᱟ ᱯᱷᱟᱹᱨᱪᱤ ᱫᱟᱜ ᱡᱟᱦᱟᱸ ᱞᱮᱠᱟ ᱵᱚᱱ ᱫᱩᱞ ᱡᱚᱝ ᱠᱟᱱᱟ, ᱱᱚᱣᱟ ᱡᱩᱫᱤ ᱵᱟᱹᱜᱤ ᱠᱟᱛᱮ ᱛᱮᱦᱮᱧ ᱟᱵᱚ ᱡᱩᱫᱤ ᱪᱷᱟᱹᱛᱤᱠ ᱠᱚᱣᱟᱜ ᱵᱚᱱ ᱟᱯᱱᱟᱨᱟ, ᱢᱟᱱᱮ ᱨᱚᱝ ᱵᱚᱱ ᱠᱷᱮᱞᱳᱰᱟ, ᱡᱟᱦᱟᱸ ᱞᱮᱠᱟ ᱚᱱᱮᱧ ᱞᱟᱹᱭ ᱠᱮᱫ ᱛᱟᱵᱚᱱᱟ ᱟᱵᱚᱣᱟᱜ ᱥᱟᱶᱛᱟ ᱥᱮᱨᱣᱟ ᱞᱮᱠᱟᱛᱮ, ᱡᱮ ᱢᱤᱫᱴᱟᱝ ᱠᱩᱲᱤ ᱜᱤᱫᱽᱨᱟᱹ ᱡᱮ ᱢᱚᱞᱚᱝ ᱨᱮᱦᱚᱸ ᱞᱚᱥᱚᱫ ᱮᱢ ᱢᱟᱠᱷᱟᱣᱟᱭᱟ ᱥᱮ ᱥᱤᱸᱫᱩᱨ, ᱫᱷᱩᱲᱤᱢ ᱢᱟᱠᱷᱟᱣᱟᱭᱟ, ᱚᱱᱟ ᱞᱮᱠᱟᱛᱮ ᱚᱱᱟ ᱡᱟᱭᱜᱟ ᱨᱮ ᱛᱮᱦᱮᱧ ᱩᱱᱤ ᱫᱚ ᱟᱢᱤᱡ ᱦᱚᱲ ᱞᱮᱠᱟᱛᱮ ᱦᱚᱸᱭ ᱞᱮᱠᱷᱟᱜ ᱠᱟᱱᱟᱭ᱾ ᱱᱚᱣᱟ ᱞᱮᱠᱟᱛᱮ ᱱᱚᱰᱮ ᱢᱤᱫᱴᱟᱝ ᱠᱷᱩᱵ ᱢᱤᱫᱴᱟᱝ ᱟᱵᱚᱣᱟᱜ ᱢᱟᱨᱟᱝ ᱩᱛᱟᱹᱨ ᱤᱯᱷᱮᱠᱴ ᱯᱟᱲᱟᱜ ᱠᱟᱱ ᱛᱟᱵᱚᱱᱟ᱾ ᱟᱨ ᱚᱱᱟ ᱥᱟᱶ ᱥᱟᱶᱛᱮ ᱛᱮᱦᱮᱧ ᱟᱨ ᱢᱤᱫᱴᱟᱝ, ᱱᱚᱰᱮ ᱢᱤᱫᱴᱟᱝ ᱢᱟᱨᱟᱝ ᱠᱟᱛᱷᱟ ᱟᱵᱚ ᱡᱩᱫᱤ ᱵᱚᱱ ᱧᱮᱞᱟᱵᱚᱱ, ᱛᱮᱦᱮᱧ ᱡᱟᱦᱟᱸ ᱛᱤᱱᱟᱹᱜ ᱜᱟᱱ ᱟᱭᱳ ᱦᱚᱲ ᱠᱚ ᱢᱮᱱᱟᱜ ᱠᱚᱣᱟ, ᱛᱮᱦᱮᱧ ᱡᱩᱫᱤ ᱱᱤᱝᱠᱟᱹᱱᱟᱜ ᱡᱤᱱᱤᱥ ᱦᱚᱸᱢ ᱧᱮᱞᱟ, ᱛᱮᱦᱮᱧ ᱱᱩᱠᱩ ᱟᱹᱰᱤ ᱦᱚᱲ ᱜᱮᱵᱚᱱ ᱵᱟᱲᱟᱭᱟ ᱡᱮ ᱥᱤᱸᱫᱩᱨ ᱵᱟᱠᱚ ᱦᱟᱹᱴᱤᱧᱟ᱾ ᱢᱤᱫᱴᱟᱝ ᱠᱩᱲᱤ ᱦᱚᱯᱚᱱ ᱡᱩᱫᱤ ᱡᱟᱦᱟᱸᱭ ᱟᱭᱳ ᱦᱚᱲ ᱛᱮᱦᱮᱧ ᱡᱟᱦᱟᱸ ᱥᱤᱸᱫᱩᱨ ᱛᱮ ᱥᱤᱸᱫᱩᱨᱚᱜ ᱠᱟᱱᱟᱭ, ᱚᱱᱟ ᱥᱤᱸᱫᱩᱨ ᱛᱮᱦᱮᱧ ᱟᱡ ᱠᱤᱢᱤᱱ ᱵᱟᱭ ᱵᱮᱵᱚᱦᱟᱨ ᱫᱟᱲᱮᱭᱟᱜᱼᱟᱭ, ᱟᱡ ᱦᱚᱯᱚᱱ ᱮᱨᱟ ᱵᱟᱭ ᱵᱮᱵᱚᱦᱟᱨ ᱫᱟᱲᱮᱭᱟᱜᱼᱟ᱾ ᱡᱩᱫᱤ ᱱᱚᱣᱟ ᱡᱟᱦᱟᱸ ᱟᱹᱭᱴᱷᱟᱹ ᱥᱤᱸᱫᱩᱨ, ᱱᱚᱣᱟ ᱵᱟᱭ ᱵᱮᱵᱚᱦᱟᱨ ᱫᱟᱲᱮᱭᱟᱜᱼᱟ᱾ ᱪᱮᱫᱟᱜ ᱥᱮ ᱟᱵᱚ ᱫᱚ ᱚᱱᱟ ᱥᱤᱸᱫᱩᱨ, ᱢᱚᱞᱚᱝ ᱦᱚᱨᱟᱥᱤ ᱨᱮᱱᱟᱜ ᱡᱟᱦᱟᱸ ᱥᱤᱸᱫᱩᱨ, ᱱᱚᱣᱟ ᱥᱤᱸᱫᱩᱨ ᱨᱮᱱᱟᱜ ᱟᱵᱚ ᱢᱟᱹᱱ ᱮᱢ ᱵᱚᱱ ᱵᱟᱲᱟᱭᱟ, ᱚᱱᱟ ᱨᱮᱱᱟᱜ ᱛᱤᱱᱟᱹᱜ ᱢᱟᱹᱱ ᱢᱮᱱᱟᱜᱼᱟ, ᱚᱱᱟ ᱟᱵᱚ ᱵᱚᱱ ᱵᱟᱲᱟᱭᱟ᱾ ᱢᱮᱱᱠᱷᱟᱱ ᱛᱮᱦᱮᱧ ᱡᱟᱦᱟᱸ ᱡᱟᱹᱛᱤ ᱠᱚ ᱦᱳᱞᱤ ᱠᱚ ᱮᱱᱮᱡ ᱠᱟᱱᱟ ᱠᱚ, ᱱᱩᱠᱩ ᱠᱚᱫᱚ ᱚᱱᱟ ᱨᱮᱱᱟᱜ ᱢᱟᱹᱱ ᱵᱟᱠᱚ ᱵᱟᱲᱟᱭᱟ᱾ ᱛᱮᱦᱮᱧ ᱚᱱᱟ ᱥᱤᱸᱫᱩᱨ ᱛᱮᱜᱮ, ᱢᱟᱱᱮ, ᱢᱤᱫ ᱦᱚᱲ ᱛᱮᱜᱮ ᱚᱱᱟ ᱡᱟᱦᱟᱸ ᱞᱮᱠᱟ ᱟᱵᱚ ᱫᱩᱨᱜᱟᱹ ᱯᱩᱡᱟᱹ ᱥᱚᱢᱚᱭ ᱦᱚᱸᱵᱚᱱ ᱧᱮᱞᱟ ᱡᱮ ᱥᱤᱸᱫᱩᱨ ᱠᱷᱮᱞᱟ ᱦᱩᱭᱩᱜ ᱠᱟᱱ ᱛᱟᱠᱚᱣᱟ, ᱚᱱᱟ ᱡᱟᱦᱟᱸ ᱥᱤᱸᱫᱩᱨ ᱠᱚ ᱢᱟᱠᱷᱟᱣ ᱡᱚᱝᱟ ᱠᱚ, ᱛᱮᱦᱮᱧ ᱚᱱᱟᱜᱮ ᱟᱡ ᱠᱩᱲᱤ ᱜᱤᱫᱽᱨᱟᱹᱭ ᱚᱡᱚᱜ ᱢᱟᱠᱷᱟᱣ ᱡᱚᱝ ᱠᱟᱱᱟᱭ, ᱚᱱᱟᱜᱮ ᱟᱡ ᱦᱚᱯᱚᱱ ᱮᱨᱟᱭ ᱢᱟᱠᱷᱟᱣ ᱡᱚᱝ ᱠᱟᱱᱟᱭ, ᱚᱱᱟᱜᱮ ᱟᱡᱨᱮᱱ ᱟᱨᱦᱚᱸ ᱠᱤᱢᱤᱱ ᱛᱮᱫ ᱛᱟᱠᱚ, ᱢᱟᱱᱮ, ᱚᱡᱚᱜ ᱡᱚᱝ ᱠᱟᱱᱟ ᱥᱮᱠᱚ ᱢᱟᱠᱷᱟᱣ ᱡᱚᱝ ᱠᱟᱱᱟ, ᱡᱚᱫ ᱡᱚᱝ ᱠᱟᱱᱟ ᱠᱚ, ᱦᱚᱸᱜᱼᱚ ᱱᱤᱝᱠᱟᱹ᱾ ᱟᱨ ᱚᱱᱟ ᱥᱮᱢ ᱤᱱᱠᱟᱹ ᱜᱮ ᱦᱳᱞᱤ ᱦᱚᱸ ᱛᱮᱦᱮᱧ᱾ ᱛᱮᱦᱮᱧ ᱢᱤᱫ ᱦᱚᱲ ᱡᱚᱫ ᱟᱫᱮᱭᱟᱭ, ᱚᱱᱟ ᱥᱟᱶ ᱥᱟᱶᱛᱮ ᱟᱨᱦᱚᱸ ᱢᱤᱫ ᱦᱚᱲ ᱡᱚᱫ ᱟᱫᱮᱭᱟᱭ᱾ ᱡᱟᱦᱟᱸ ᱞᱮᱠᱟ ᱫᱚ ᱟᱵᱚ ᱥᱟᱱᱛᱟᱲ ᱛᱤᱨᱞᱟᱹ ᱦᱚᱯᱚᱱ ᱠᱚ ᱵᱟᱝ ᱥᱟᱱᱛᱟᱲ ᱟᱭᱳ ᱦᱚᱯᱚᱱ ᱠᱚ ᱱᱚᱣᱟ ᱠᱟᱛᱷᱟ ᱠᱚ ᱞᱟᱹᱭ ᱫᱟᱠᱚ ᱡᱮ ᱛᱮᱦᱮᱧ ᱢᱤᱫᱴᱟᱝ ᱟᱭᱳ ᱦᱚᱲᱟᱜ ᱟᱹᱭᱴᱷᱟᱹ ᱥᱤᱸᱫᱩᱨ ᱮᱴᱟᱜ ᱠᱩᱲᱤ ᱦᱚᱯᱚᱱᱮ ᱚᱱᱮ ᱚᱸᱰᱮ ᱥᱤᱸᱫᱩᱨᱚᱜ ᱟᱭ, ᱢᱟᱱᱮ ᱚᱱᱮ ᱢᱤᱫᱴᱟᱝ ᱡᱟᱶᱟᱭ ᱟᱨ ᱢᱤᱫᱴᱟᱝ ᱠᱩᱲᱤ ᱦᱚᱯᱚᱱ ᱴᱷᱮᱱ ᱢᱟᱱᱮ ᱵᱟᱨ ᱵᱷᱟᱜᱚᱜ ᱠᱟᱱᱟ ᱠᱤᱱ ᱢᱚᱱᱮᱜᱼᱟ ᱥᱮ ᱵᱟᱨ ᱵᱷᱟᱜᱚᱜ ᱠᱟᱱᱟ ᱠᱤᱱ ᱢᱮᱱᱛᱮ ᱞᱟᱹᱭᱚᱜᱼᱟ᱾ ᱱᱚᱜᱼᱚ ᱩᱱᱟᱹᱜ ᱢᱟᱨᱟᱝ ᱟᱵᱚᱣᱟᱜ ᱱᱤᱯᱷᱩᱴ ᱱᱤᱨᱟᱹᱭ, ᱱᱚᱜᱼᱚ ᱱᱤᱝᱠᱟᱹᱱᱟᱜ ᱢᱤᱫᱴᱟᱝ ᱡᱤᱱᱤᱥ ᱟᱵᱚᱣᱟᱜ ᱡᱟᱦᱟᱸ ᱞᱮᱠᱟ ᱥᱟᱱᱛᱟᱲ ᱥᱟᱶᱛᱟ ᱛᱟᱞᱟᱨᱮ ᱢᱮᱱᱟᱜ ᱛᱟᱵᱚᱱᱟ᱾ ᱛᱮᱦᱮᱧ ᱱᱚᱣᱟ ᱚᱠᱟ ᱥᱮᱫ ᱪᱚ ᱢᱤᱫᱴᱟᱝ ᱠᱟᱲᱜᱩ ᱞᱚᱴᱚᱢᱚᱜ ᱠᱟᱱ ᱞᱮᱠᱟ ᱵᱩᱡᱷᱟᱹᱜ ᱠᱟᱱᱟ ᱮᱴᱟᱜ ᱡᱟᱹᱛᱤ ᱠᱚᱣᱟᱜ᱾ ᱛᱮᱦᱮᱧ ᱟᱵᱚ ᱱᱤᱝᱠᱟᱹᱱᱟᱜ ᱡᱟᱦᱟᱸ ᱦᱳᱞᱤ ᱨᱮᱱᱟᱜ ᱡᱟᱦᱟᱸ ᱱᱤᱝᱠᱟᱹᱱᱟᱜ ᱡᱟᱦᱟᱸ ᱟᱵᱚ ᱩᱱᱠᱩᱣᱟᱜ ᱠᱟᱞᱪᱟᱨ ᱥᱮ ᱩᱱᱠᱩᱣᱟᱜ ᱥᱟᱝᱥᱠᱨᱤᱛᱤ ᱛᱮᱦᱮᱧ ᱟᱵᱚ ᱵᱚᱱ ᱟᱯᱱᱟᱨᱮᱫ ᱠᱷᱟᱹᱛᱤᱨ ᱛᱮ ᱱᱚᱜᱼᱚᱭ ᱱᱤᱱᱟᱹᱜ ᱢᱟᱨᱟᱝ ᱱᱤᱯᱷᱩᱴ ᱱᱤᱨᱟᱹᱭ ᱱᱚᱣᱟ ᱫᱚ ᱟᱵᱚ ᱵᱟᱹᱭ ᱵᱟᱹᱭ ᱛᱮᱵᱚᱱ ᱞᱮᱵᱮᱫ ᱞᱚᱴᱚᱢᱮᱫ ᱛᱟᱵᱚᱱᱟ᱾ ᱟᱭᱢᱟ ᱥᱟᱨᱦᱟᱣ ᱜᱚᱝᱠᱮ, ᱡᱟᱦᱟᱸ ᱞᱮᱠᱟ ᱵᱟᱲᱟᱭᱮᱱᱟ ᱡᱮ ᱱᱚᱣᱟ ᱡᱟᱦᱟᱸ ᱦᱳᱞᱤ ᱯᱩᱨᱱᱤᱢᱟ, ᱱᱚᱣᱟ ᱠᱷᱟᱹᱛᱤᱨ ᱛᱮ ᱟᱵᱚᱱᱟᱜ ᱡᱟᱦᱟᱸ ᱟᱹᱨᱤᱪᱟᱹᱞᱤ ᱥᱮ ᱟᱵᱚ ᱡᱟᱦᱟᱸ ᱥᱟᱱᱛᱟᱲ ᱢᱮᱱᱛᱮ ᱵᱚᱱ ᱢᱮᱱᱚᱜ ᱠᱟᱱᱟ, ᱟᱵᱚ ᱟᱥᱛᱮ ᱟᱥᱛᱮ ᱛᱮᱵᱚᱱ ᱟᱫ ᱤᱫᱤᱜ ᱠᱟᱱ ᱞᱮᱠᱟ ᱧᱮᱞᱚᱜ ᱠᱟᱱᱟ᱾ ᱚᱱᱟ ᱥᱟᱶᱛᱮ ᱫᱚᱥᱟᱨ ᱡᱟᱦᱟᱸ ᱞᱮᱠᱟ ᱟᱵᱚᱱᱟᱜ ᱥᱟᱶᱛᱟ ᱟᱹᱨᱤ ᱞᱮᱠᱟᱛᱮ ᱵᱤᱱ ᱢᱮᱱ ᱠᱮᱫᱟ ᱡᱮ ᱦᱚᱸᱜᱼᱚᱭ ᱱᱚᱣᱟ ᱦᱳᱞᱤ ᱠᱷᱮᱞ, ᱱᱚᱣᱟ ᱫᱚ ᱟᱵᱚᱱᱟᱜ ᱮᱠᱟᱞ ᱜᱮ ᱵᱟᱝ ᱠᱟᱱᱟ᱾ ᱡᱩᱫᱤ ᱵᱚᱱ ᱠᱷᱮᱞᱮᱫ ᱠᱷᱟᱱ ᱡᱮ ᱰᱟᱺᱜᱩᱣᱟᱹ ᱠᱚᱲᱟ ᱜᱤᱫᱽᱨᱟᱹ ᱠᱩᱲᱤ ᱜᱤᱫᱽᱨᱟᱹ ᱦᱚᱸᱠᱚ ᱠᱷᱮᱞ ᱜᱮᱭᱟ, ᱚᱱᱟ ᱛᱟᱞᱟᱨᱮ ᱪᱷᱟᱰᱩᱭ ᱥᱮ ᱩᱱᱤ ᱱᱤᱡᱮᱨᱤᱡ ᱦᱚᱲ ᱞᱮᱠᱟ ᱦᱚᱸᱭ ᱢᱚᱱᱮᱜ ᱠᱟᱱᱟᱭ᱾ ᱟᱭᱢᱟ ᱟᱭᱢᱟ ᱥᱟᱨᱦᱟᱣ᱾ ᱚᱱᱟ ᱥᱟᱶᱛᱮ ᱟᱭᱢᱟ ᱜᱟᱱ ᱦᱚᱲ ᱫᱚ ᱱᱚᱣᱟ ᱦᱚᱸᱠᱚ ᱢᱮᱱᱫᱟ ᱡᱮ ᱵᱟᱦᱟ ᱯᱚᱨᱮ ᱡᱟᱦᱟᱸ ᱫᱚ ᱦᱟᱸᱜ ᱫᱚᱥᱟᱨ ᱫᱤᱱ ᱵᱟᱦᱟ ᱫᱟᱜ ᱫᱩᱞ ᱵᱚᱱ ᱢᱮᱛᱟᱜ ᱠᱟᱱᱟ, ᱚᱱᱟᱨᱮ ᱦᱳᱞᱤ ᱯᱩᱨᱱᱤᱢᱟ ᱦᱚᱸᱠᱚ ᱢᱮᱱ ᱮᱫᱟ᱾ ᱮᱱᱠᱷᱟᱱ ᱱᱟᱥᱮ ᱫᱷᱟᱨᱟ ᱦᱚᱯᱚᱱ ᱢᱟᱪᱷᱟᱛᱮ ᱞᱟᱹᱭ ᱵᱤᱱ ᱱᱚᱣᱟ ᱤᱫᱤ ᱠᱟᱛᱮ᱾ ᱚᱱᱟ ᱥᱟᱶᱛᱮ ᱟᱭᱢᱟ ᱦᱚᱲ ᱱᱚᱣᱟ ᱦᱚᱸᱠᱚ ᱢᱮᱱ ᱮᱫᱟ ᱦᱟᱸᱜ ᱦᱳᱞᱤ ᱫᱚ ᱟᱵᱚᱱᱟᱜ ᱠᱟᱱᱟ᱾ ᱩᱱᱠᱩ ᱠᱚ ᱵᱟᱠᱷᱨᱟ ᱪᱮᱫ ᱵᱤᱱ ᱢᱮᱱᱟ? ᱢᱤᱫ ᱠᱟᱛᱷᱟ ᱫᱚ ᱱᱤᱛᱚᱜ ᱡᱟᱦᱟᱸ ᱞᱮᱠᱟ ᱱᱤᱡᱮᱭᱟᱜ ᱵᱟᱲᱟᱭ ᱢᱮᱱᱟᱜᱼᱟ, ᱵᱟᱝ ᱟᱸᱡᱚᱢ ᱟᱹᱜᱩ ᱟᱠᱟᱱᱟ ᱡᱟᱦᱟᱸ ᱠᱟᱛᱷᱟ ᱠᱚ, ᱦᱳᱞᱤ ᱢᱮᱱᱛᱮ ᱟᱵᱚᱣᱟᱜ ᱫᱚ ᱠᱟᱛᱷᱟ ᱫᱚ ᱵᱟᱹᱱᱩᱜ ᱛᱟᱵᱚᱱᱟ᱾ ᱟᱵᱚᱣᱟᱜ ᱫᱚ ᱵᱟᱦᱟ ᱯᱚᱨᱚᱵᱽ ᱢᱮᱱᱟᱜ ᱛᱟᱵᱚᱱᱟ, ᱱᱚᱣᱟ ᱫᱚ ᱥᱟᱹᱨᱤ ᱩᱛᱟᱹᱨ ᱠᱟᱛᱷᱟ ᱠᱟᱱ ᱜᱮᱭᱟ᱾ ᱟᱨ ᱦᱳᱞᱤ ᱯᱩᱨᱱᱤᱢᱟ ᱡᱟᱦᱟᱸ ᱠᱚ ᱢᱟᱱᱟᱣ ᱫᱟᱠᱚ, ᱦᱩᱭ ᱫᱟᱲᱮᱭᱟᱜᱼᱟ ᱢᱤᱫᱴᱟᱝ ᱡᱟᱹᱛᱤ ᱟᱠᱚ ᱠᱚ ᱟᱠᱚᱣᱟᱜ ᱥᱟᱝᱥᱠᱨᱤᱛᱤ ᱥᱮ ᱟᱠᱚᱣᱟᱜ ᱠᱟᱞᱪᱟᱨ ᱞᱮᱠᱟᱛᱮ ᱟᱠᱚ ᱠᱚ ᱢᱟᱱᱟᱣ ᱫᱟᱲᱮᱭᱟᱜᱼᱟ ᱠᱚ, ᱚᱱᱟ ᱫᱚ ᱟᱠᱚᱣᱟᱜ ᱫᱷᱚᱨᱚᱢ ᱨᱮᱱᱟᱜ ᱟᱠᱚᱣᱟᱜ ᱡᱤᱱᱤᱥ ᱠᱟᱱ ᱛᱟᱠᱚᱣᱟ᱾ ᱚᱱᱟ ᱡᱟᱭᱜᱟ ᱨᱮᱫᱚ ᱮᱠᱟᱞ ᱜᱚᱝᱠᱮ, ᱮᱠᱟᱞ, ᱮᱠᱟᱞ᱾ ᱚᱱᱟ ᱥᱟᱶᱛᱮ ᱢᱤᱫ ᱩᱰᱟᱹᱝ, ᱡᱟᱹᱥᱛᱤ ᱵᱟᱝ ᱵᱚᱱ ᱡᱮᱞᱮᱧᱟ, ᱚᱱᱟ ᱥᱟᱶᱛᱮ ᱢᱤᱫ ᱩᱰᱟᱹᱝ ᱡᱟᱦᱟᱸᱭ ᱠᱚ ᱦᱟᱸᱜ ᱥᱟᱱᱛᱟᱲ ᱠᱚᱠᱚ ᱢᱮᱱ ᱮᱫᱟ ᱡᱮ ᱦᱳᱞᱤ ᱫᱚ ᱟᱵᱚᱱᱟᱜ ᱠᱟᱱᱟ, ᱮᱱᱠᱷᱟᱱ ᱩᱱᱠᱩ ᱠᱚ ᱤᱫᱤ ᱠᱟᱛᱮ ᱪᱮᱫ ᱵᱤᱱ ᱢᱮᱱᱟ? ᱦᱳᱭ, ᱟᱫᱚ ᱡᱮᱢᱚᱱ ᱪᱮᱫ ᱞᱮᱠᱟ, ᱡᱮᱢᱚᱱ ᱡᱤᱱᱤᱥᱴᱟᱜ ᱱᱤᱝᱠᱟᱹ ᱠᱟᱱᱟ, ᱛᱮᱦᱮᱧ ᱡᱟᱦᱟᱸᱭ ᱡᱟᱹᱛᱤ ᱢᱟᱱᱮ ᱟᱭᱟᱜ ᱡᱤᱱᱤᱥᱮ ᱯᱨᱚᱪᱟᱨ ᱯᱟᱥᱱᱟᱣᱮᱫ ᱛᱟᱭᱟᱭ, ᱛᱮᱦᱮᱧ ᱚᱱᱟ ᱡᱟᱭᱜᱟ ᱨᱮ ᱟᱢ ᱦᱚᱸᱢ ᱜᱚᱲᱚᱣᱟᱭ ᱠᱟᱱᱟ᱾ ᱛᱮᱦᱮᱧ ᱟᱢᱟᱜ ᱵᱟᱦᱟ ᱯᱚᱨᱚᱵᱽ ᱟᱢᱟᱜ ᱠᱟᱱᱟ ᱢᱮᱱᱛᱮ ᱟᱢ ᱫᱚ ᱵᱟᱢ ᱞᱟᱹᱭ ᱠᱟᱱᱟ᱾ ᱢᱮᱱᱠᱷᱟᱱ ᱛᱮᱦᱮᱧ ᱱᱚᱰᱮ ᱢᱤᱫᱴᱟᱝ ᱫᱟᱹᱭᱠᱟᱹᱧ ᱞᱟᱹᱭᱟ ᱥᱮ ᱩᱫᱟᱦᱚᱨᱚᱱᱤᱧ ᱞᱟᱹᱭᱟ, ᱡᱮ ᱛᱮᱦᱮᱧ ᱡᱩᱫᱤ ᱢᱤᱫᱴᱟᱝ ᱢᱟᱱᱮ ᱪᱮᱫ ᱠᱚ ᱞᱟᱹᱭᱟ, ᱠᱟᱹᱦᱩ ᱛᱩᱠᱟᱹ ᱨᱮ ᱡᱩᱫᱤ ᱢᱤᱫᱴᱟᱝ ᱠᱩᱠᱤᱞᱮ ᱵᱮᱞᱮᱭᱟᱭ, ᱟᱨ ᱚᱸᱰᱮ ᱠᱷᱚᱱᱟᱜ ᱩᱱᱠᱩ, ᱚᱱᱟ ᱵᱮᱞᱮ ᱠᱷᱚᱱᱟᱜ ᱡᱩᱫᱤ ᱩᱱᱠᱩ ᱠᱩᱠᱤᱞ ᱠᱚ ᱦᱚᱯᱚᱱᱚᱜᱼᱟ ᱠᱚ, ᱢᱮᱱᱠᱷᱟᱱ ᱩᱱᱤ ᱠᱟᱹᱦᱩ ᱫᱚᱭ ᱞᱟᱹᱭᱟᱭ ᱡᱮ ᱱᱩᱠᱩ ᱫᱚ ᱤᱧ ᱨᱮᱱ ᱠᱟᱱ ᱜᱮᱭᱟ ᱠᱚ, ᱢᱮᱱᱠᱷᱟᱱ ᱡᱟᱦᱟᱸ ᱛᱤᱱᱟᱹᱜ ᱟᱢ ᱨᱮᱱ ᱠᱟᱱ ᱜᱮᱭᱟ ᱠᱚ ᱞᱟᱹᱭ ᱨᱮᱦᱚᱸ, ᱢᱮᱱᱠᱷᱟᱱ ᱩᱱᱤ ᱫᱚ ᱠᱩᱠᱤᱞ ᱠᱟᱱ ᱜᱮᱭᱟᱭ᱾ ᱴᱷᱤᱠ ᱱᱚᱝᱠᱟ ᱜᱮ ᱛᱮᱦᱮᱧ ᱟᱢ ᱡᱟᱦᱟᱸ ᱡᱟᱭᱜᱟ ᱨᱮ ᱢᱮᱱᱟᱜ ᱢᱮᱭᱟ, ᱛᱮᱦᱮᱧ ᱡᱟᱦᱟᱸ ᱛᱤᱱᱟᱹᱜ ᱟᱢ ᱞᱟᱹᱭ ᱢᱮ ᱡᱮ ᱱᱚᱣᱟ ᱫᱚ ᱟᱞᱮᱭᱟᱜ ᱠᱟᱞᱪᱟᱨ ᱠᱟᱱᱟ, ᱥᱮ ᱱᱚᱣᱟ ᱫᱚ ᱟᱵᱚᱣᱟᱜ ᱦᱚᱸ ᱠᱟᱱ ᱜᱮᱭᱟ᱾ ᱡᱟᱦᱟᱸ ᱞᱮᱠᱟ ᱛᱮᱦᱮᱧ ᱟᱵᱚ ᱪᱷᱟᱹᱛᱤᱠ ᱠᱚᱣᱟᱜ ᱧᱮᱞ ᱠᱟᱛᱮ ᱟᱵᱚ ᱥᱟᱱᱛᱟᱲ ᱠᱚ ᱞᱟᱹᱞᱟᱹᱭ ᱠᱟᱱ ᱛᱟᱵᱚᱱᱟ ᱡᱮ ᱱᱚᱣᱟ ᱫᱚ ᱟᱵᱚᱣᱟᱜ ᱠᱟᱱ ᱜᱮᱭᱟ᱾ ᱟᱵᱚᱣᱟᱜ ᱠᱟᱱ ᱨᱮᱦᱚᱸ, ᱢᱮᱱᱠᱷᱟᱱ ᱛᱮᱦᱮᱧ ᱟᱢ ᱠᱤ ᱛᱤᱥ ᱦᱚᱸᱢ ᱯᱨᱚᱢᱟᱱ ᱟᱠᱟᱱᱟ ᱡᱮ ᱟᱢ ᱫᱚ ᱢᱟᱱᱮ ᱩᱱᱠᱩᱭᱤᱡ ᱦᱚᱲ ᱠᱟᱱ ᱜᱮᱭᱟᱢ? ᱵᱟᱢ ᱯᱨᱚᱢᱟᱱ ᱟᱠᱟᱱᱟ᱾ ᱟᱢ ᱡᱟᱦᱟᱸ ᱛᱤᱱᱟᱹᱜ ᱛᱮᱦᱮᱧ ᱩᱱᱠᱩ ᱥᱟᱶ ᱢᱮᱥᱟᱜ ᱢᱮ, ᱫᱩᱨᱜᱟᱹ ᱯᱩᱡᱟᱹ ᱨᱮ ᱢᱮᱥᱟᱜ ᱢᱮ, ᱥᱚᱨᱚᱥᱚᱛᱤ ᱯᱩᱡᱟᱹ ᱨᱮ ᱢᱮᱥᱟᱜ ᱢᱮ, ᱠᱟᱹᱞᱤ ᱯᱩᱡᱟᱹ ᱨᱮ ᱢᱮᱥᱟᱜ ᱢᱮ, ᱟᱨ ᱵᱟᱝ ᱱᱤᱝᱠᱟᱹᱱᱟᱜ ᱦᱳᱞᱤ ᱯᱚᱨᱚᱵᱽ ᱠᱚᱨᱮ, ᱟᱠᱚᱣᱟᱜ ᱡᱟᱦᱟᱸ ᱚᱱᱟ ᱦᱳᱞᱤ ᱯᱚᱨᱚᱵᱽ, ᱱᱚᱣᱟ ᱦᱳᱞᱤ ᱯᱚᱨᱚᱵᱽ ᱠᱚᱨᱮ ᱢᱮᱥᱟᱜ ᱢᱮ, ᱢᱮᱱᱠᱷᱟᱱ ᱮᱱ ᱨᱮᱦᱚᱸ ᱵᱷᱤᱛᱤᱨ ᱵᱷᱤᱛᱤᱨ ᱛᱮᱫᱚ ᱞᱟᱹᱭᱟᱢᱟᱭ ᱡᱮ ᱟᱢ ᱫᱚ ᱢᱟᱱᱮ ᱚᱥᱚᱵᱷᱭᱚ, ᱱᱤᱪᱩ ᱡᱟᱛ, ᱟᱹᱫᱤᱵᱟᱹᱥᱤ, ᱥᱟᱱᱛᱟᱲ, ᱱᱚᱣᱟ ᱠᱟᱛᱷᱟ ᱫᱚᱭ ᱞᱟᱹᱭᱟᱢ ᱜᱮᱭᱟᱭ᱾ ᱛᱤᱥ ᱦᱚᱸ ᱩᱱᱤ ᱫᱚ ᱵᱟᱭ ᱞᱟᱹᱭᱟ ᱡᱮ ᱱᱩᱭ ᱫᱚ ᱟᱵᱚᱭᱤᱡ ᱠᱟᱱᱟᱭ ᱢᱮᱱᱛᱮ᱾ ᱟᱨ ᱫᱚ ᱛᱮᱦᱮᱧ ᱡᱟᱦᱟᱸ ᱡᱟᱭᱜᱟ ᱨᱮ ᱟᱢᱟᱜ ᱴᱷᱟᱶ ᱵᱟᱹᱱᱩᱜ ᱛᱟᱢᱟ, ᱢᱮᱱᱠᱷᱟᱱ ᱚᱱᱟ ᱡᱟᱭᱜᱟ ᱨᱮ ᱟᱢ ᱛᱮᱦᱮᱧ ᱡᱳᱨ ᱢᱳᱨ ᱴᱷᱟᱶ ᱮᱢ ᱦᱟᱛᱟᱣ ᱞᱟᱹᱜᱤᱫᱚᱜ ᱠᱟᱱᱟ ᱪᱮᱫᱟᱜ? ᱚᱱᱟ ᱥᱟᱶᱛᱮ ᱛᱮᱦᱮᱧ ᱧᱮᱞ ᱢᱮ, ᱚᱱᱮ ᱡᱟᱦᱟᱸ ᱠᱩᱲᱵᱤᱭᱟᱜ ᱠᱟᱛᱷᱟᱧ ᱞᱟᱹᱭ ᱠᱮᱫᱟ, ᱢᱤᱫ ᱚᱠᱛᱚ ᱠᱩᱲᱵᱤ ᱦᱚᱸᱠᱚ ᱪᱮᱥᱴᱟ ᱞᱮᱫᱟ ᱡᱮ ᱟᱞᱮ ᱦᱚᱸᱞᱮ ᱦᱤᱱᱫᱩᱜ ᱟᱞᱮ, ᱟᱞᱮ ᱦᱚᱸ ᱩᱱᱠᱩ ᱞᱮᱠᱟ ᱵᱚᱸᱜᱟ ᱵᱩᱨᱩᱭᱟᱞᱮ, ᱫᱮᱵᱟ ᱥᱮᱵᱟᱭᱟᱞᱮ᱾ ᱵᱟᱝ, ᱠᱤᱪᱷᱩ ᱠᱤᱪᱷᱩ ᱱᱤᱝᱠᱟᱹᱱᱟᱜ ᱠᱟᱛᱷᱟ ᱦᱚᱸ ᱟᱸᱡᱚᱢ ᱟᱠᱟᱱᱟ ᱡᱮ ᱩᱱ ᱚᱠᱛᱚ ᱨᱮ ᱠᱤᱪᱷᱩ ᱠᱤᱪᱷᱩ ᱠᱩᱲᱵᱤ ᱠᱚᱫᱚ ᱱᱤᱝᱠᱟᱹ ᱵᱟᱢᱲᱮ ᱞᱮᱠᱟ ᱯᱚᱭᱛᱟ ᱦᱚᱸᱠᱚ ᱦᱚᱨᱚᱜ ᱞᱮᱫᱟ ᱡᱮ ᱟᱞᱮ ᱫᱚ ᱩᱱᱠᱩ ᱞᱮᱠᱟᱞᱮ ᱵᱚᱸᱜᱟ ᱵᱩᱨᱩᱭᱟᱞᱮ᱾ ᱢᱮᱱᱠᱷᱟᱱ ᱚᱱᱟ ᱡᱟᱭᱜᱟ ᱨᱮ ᱛᱮᱦᱮᱧ ᱩᱱᱠᱩ ᱪᱟᱞᱟᱣ ᱠᱟᱛᱮ ᱥᱟᱠᱥᱮᱥ ᱵᱟᱠᱚ ᱧᱟᱢ ᱟᱠᱟᱫᱟ, ᱚᱱᱟ ᱡᱟᱭᱜᱟ ᱨᱮ ᱪᱟᱞᱟᱣ ᱠᱟᱛᱮ ᱛᱮᱦᱮᱧ ᱩᱱᱠᱩ ᱴᱷᱟᱶ ᱵᱟᱠᱚ ᱧᱟᱢ ᱟᱠᱟᱫᱟ᱾ ᱢᱮᱱᱠᱷᱟᱱ ᱫᱚᱥᱨᱟ ᱱᱤᱛᱚᱜ ᱟᱨᱦᱚᱸ ᱱᱚᱜᱼᱚᱭ ᱵᱚᱨᱛᱚᱢᱟᱱ ᱨᱮ ᱡᱟᱦᱟᱸ ᱞᱮᱠᱟ ᱵᱚᱱ ᱧᱮᱞ ᱮᱫᱟ, ᱜᱚᱴᱟ ᱨᱮᱞ ᱨᱳᱰ ᱪᱟᱠᱟ ᱡᱟᱢ ᱠᱟᱛᱮ ᱟᱨᱦᱚᱸ ᱱᱚᱣᱟ ᱟᱠᱚᱣᱟᱜ ᱡᱟᱦᱟᱸ ᱞᱟᱦᱟ ᱛᱮᱱᱟᱜ ᱡᱟᱦᱟᱸ ᱩᱯᱨᱩᱢ ᱛᱟᱦᱮᱸ ᱠᱟᱱ ᱛᱟᱠᱚᱣᱟ, ᱱᱚᱣᱟ ᱩᱯᱨᱩᱢ ᱡᱟᱭᱜᱟ ᱨᱮ ᱦᱮᱡ ᱥᱟᱱᱟᱭᱮᱫ ᱠᱚᱣᱟ᱾ ᱢᱮᱱᱠᱷᱟᱱ ᱱᱤᱛᱚᱜ ᱡᱟᱦᱟᱸᱭ ᱠᱚᱠᱚ ᱞᱟᱹᱞᱟᱹᱭ ᱠᱟᱱᱟ ᱡᱮ ᱟᱵᱚᱣᱟᱜ ᱦᱳᱞᱤ ᱠᱟᱱᱟ, ᱟᱵᱚ ᱦᱳᱞᱤ ᱵᱚᱱ ᱢᱟᱱᱟᱣᱟᱵᱚᱱ, ᱱᱩᱠᱩ ᱠᱚᱫᱚᱧ ᱞᱟᱹᱭ ᱟᱠᱚᱣᱟ ᱱᱚᱣᱟ ᱠᱟᱛᱷᱟ ᱜᱮ, ᱛᱮᱦᱮᱧ ᱟᱯᱮ ᱡᱩᱫᱤ ᱱᱤᱝᱠᱟᱹᱱᱟᱜ ᱠᱟᱛᱷᱟ ᱯᱮ ᱞᱟᱹᱭ ᱛᱟᱵᱚᱱᱟ, ᱦᱟᱯᱮᱱ ᱫᱤᱱ ᱨᱮᱦᱚᱸ ᱱᱩᱠᱩ ᱠᱩᱲᱵᱤ ᱞᱮᱠᱟ ᱜᱮ ᱟᱵᱚ ᱦᱚᱸᱵᱚᱱ ᱯᱚᱥᱛᱟᱜ ᱟᱵᱚᱱ᱾ ᱚᱱᱟ ᱞᱮᱠᱟᱛᱤᱧ ᱞᱟᱹᱭᱟ, ᱱᱤᱡᱮᱨᱟᱜ ᱵᱟᱹᱜᱤ ᱠᱟᱛᱮ ᱮᱴᱟᱜ ᱦᱚᱲᱟᱜ ᱫᱚ ᱟᱞᱚᱵᱚᱱ ᱟᱯᱱᱟᱨ ᱢᱟ᱾ ᱪᱮᱫᱟᱜ ᱥᱮ ᱜᱩᱨᱩ ᱜᱚᱢᱠᱮ ᱡᱟᱦᱟᱸ ᱞᱮᱠᱟ ᱠᱟᱛᱷᱟ ᱡᱮ ᱟᱢᱟᱜ ᱚᱲᱟᱜ ᱞᱟᱹᱜᱤᱫ, ᱟᱢᱟᱜ ᱫᱩᱣᱟᱹᱨ ᱞᱟᱹᱜᱤᱫ ᱟᱢ ᱜᱮᱢ ᱧᱮᱞᱟ, ᱦᱮᱸ ᱥᱮ? ᱚᱱᱟ ᱠᱟᱛᱷᱟ ᱡᱟᱦᱟᱸᱭ ᱞᱟᱹᱭ ᱦᱚᱴᱚ ᱠᱟᱫᱟ, ᱚᱱᱟ ᱢᱤᱫ ᱵᱟᱨ ᱞᱟᱭᱤᱱ ᱨᱮᱱᱟᱜ ᱡᱟᱦᱟᱸ ᱠᱟᱛᱷᱟ, ᱱᱚᱣᱟ ᱠᱟᱛᱷᱟ ᱨᱮᱱᱟᱜ ᱟᱹᱰᱤ ᱢᱤᱫᱴᱟᱝ ᱜᱩᱨᱩᱛᱛᱚ ᱢᱮᱱᱟᱜᱼᱟ᱾ ᱱᱚᱣᱟ ᱠᱟᱛᱷᱟ ᱨᱮ, ᱱᱚᱣᱟ ᱠᱟᱛᱷᱟ ᱥᱮ ᱱᱚᱣᱟ ᱞᱟᱭᱤᱱ ᱵᱷᱤᱛᱤᱨ ᱨᱮ ᱟᱹᱰᱤ ᱢᱤᱫᱴᱟᱝ ᱫᱟᱢᱟᱱ ᱠᱟᱛᱷᱟ ᱩᱠᱩ ᱢᱮᱱᱟᱜᱼᱟ, ᱡᱟᱦᱟᱸ ᱫᱚ ᱦᱩᱭᱩᱜ ᱠᱟᱱᱟ ᱟᱵᱚ ᱯᱷᱟᱨᱪᱟ ᱯᱷᱟᱹᱨᱪᱤ ᱵᱚᱱ ᱵᱩᱡᱷᱟᱹᱣ ᱫᱟᱲᱮᱭᱟᱜᱼᱟ᱾ ᱱᱚᱣᱟ ᱡᱩᱫᱤ ᱟᱵᱚ ᱵᱤᱥᱞᱮᱥᱚᱱ ᱠᱟᱛᱮ ᱵᱚᱱ ᱧᱮᱞᱟᱵᱚᱱ, ᱚᱸᱰᱮ ᱠᱷᱚᱱᱟᱜ ᱵᱚᱱ ᱵᱩᱡᱷᱟᱹᱣ ᱫᱟᱲᱮᱭᱟᱜᱼᱟ᱾ ᱛᱮᱦᱮᱧ ᱟᱢᱟᱜ ᱡᱤᱱᱤᱥ ᱟᱢ ᱯᱨᱚᱪᱟᱨ ᱯᱟᱥᱱᱟᱣ ᱛᱟᱢ, ᱟᱢᱟᱜ ᱡᱤᱱᱤᱥ ᱛᱮᱦᱮᱧ ᱟᱢ ᱢᱟᱱᱟᱣ ᱵᱟᱛᱟᱣ ᱛᱟᱢ, ᱢᱮᱱᱠᱷᱟᱱ ᱮᱴᱟᱜ ᱡᱟᱹᱛᱤᱭᱟᱜ ᱟᱢᱮᱢ ᱢᱟᱱᱟᱣ ᱵᱟᱛᱟᱣ ᱞᱮᱠᱷᱟᱱ ᱱᱚᱣᱟ ᱡᱟᱭᱜᱟ ᱨᱮ ᱛᱮᱦᱮᱧ ᱟᱢ ᱫᱚ ᱥᱟᱠᱥᱮᱥ ᱵᱟᱢ ᱧᱟᱢᱟ, ᱥᱮ ᱚᱱᱟ ᱡᱟᱭᱜᱟ ᱨᱮ ᱟᱢ ᱫᱚ ᱵᱟᱢ ᱪᱟᱞᱟᱣ ᱫᱟᱲᱮᱭᱟᱜᱼᱟ᱾ ᱟᱢ ᱡᱟᱦᱟᱸ ᱡᱟᱭᱜᱟ ᱨᱮ ᱦᱮᱱᱟᱜ ᱢᱮᱭᱟ, ᱟᱢ ᱫᱚ ᱚᱱᱟ ᱡᱟᱭᱜᱟ ᱨᱮᱜᱮ ᱩᱯᱨᱩᱢ ᱠᱟᱛᱮᱢ ᱛᱟᱦᱮᱱᱟ᱾ ᱮᱠᱟᱞ ᱜᱚᱝᱠᱮ, ᱟᱭᱢᱟ ᱟᱭᱢᱟ ᱥᱟᱨᱦᱟᱣ᱾ ᱮᱱᱠᱷᱟᱱ ᱟᱨᱦᱚᱸ ᱫᱚᱥᱟᱨ ᱫᱤᱱ ᱵᱚᱱ ᱧᱟᱯᱟᱢᱟ᱾ ᱢᱟ ᱮᱱᱠᱷᱟᱱ ᱜᱚᱝᱠᱮ, ᱡᱚᱦᱟᱨ ᱜᱮ᱾ ᱜᱮ ᱟᱵᱚᱱᱟᱜ ᱚᱯᱤᱱᱤᱭᱚᱱ ᱢᱮᱱᱟᱜᱼᱟ, ᱚᱱᱟ ᱠᱚᱦᱚᱸ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ᱾ ᱟᱨ ᱛᱮᱦᱮᱧᱟᱜ ᱡᱟᱦᱟᱸ ᱜᱟᱞᱢᱟᱨᱟᱣ ᱟᱠᱷᱲᱟ ᱛᱟᱦᱮᱸ ᱠᱟᱱᱟ, ᱚᱱᱟ ᱫᱚ ᱱᱚᱰᱮ ᱜᱮᱵᱚᱱ ᱢᱩᱪᱟᱹᱫᱮᱜᱼᱟ᱾ ᱟᱨ ᱫᱚᱥᱟᱨ ᱜᱟᱞᱢᱟᱨᱟᱣ ᱟᱠᱷᱲᱟ ᱨᱮ ᱟᱨᱦᱚᱸ ᱵᱚᱱ ᱧᱟᱯᱟᱢᱟ ᱟᱨᱦᱚᱸ ᱢᱤᱫ ᱜᱚᱝᱠᱮ ᱛᱟᱹᱠᱤᱱ ᱥᱟᱶᱛᱮ᱾ ᱢᱟ ᱮᱱᱠᱷᱟᱱ ᱜᱚᱝᱠᱮ, ᱡᱚᱦᱟᱨ ᱜᱮ᱾ ᱢᱟ ᱮᱱᱠᱷᱟᱱ ᱤᱧ ᱯᱟᱦᱴᱟ ᱠᱷᱚᱱᱟᱜ ᱦᱚᱸ ᱟᱹᱰᱤ ᱟᱹᱰᱤ ᱥᱟᱨᱦᱟᱣ ᱱᱤᱝᱠᱟᱹᱱᱟᱜ ᱥᱟᱛᱟᱢ ᱤᱫᱤ ᱠᱟᱛᱮ ᱜᱟᱯᱟᱞᱢᱟᱨᱟᱣ ᱞᱟᱹᱜᱤᱫ ᱛᱮ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱡᱚᱦᱟᱨ ᱜᱮ᱾